ᱟᱵᱚᱣᱟᱜ ᱡᱟᱦᱟᱸ ᱛᱤᱱᱟᱹᱜ ᱠᱩᱠᱞᱤ ᱵᱚᱱ ᱫᱚᱦᱚ ᱞᱟᱜᱼᱟ, ᱚᱱᱟ ᱨᱮᱱ ᱵᱷᱟᱹᱜᱤᱫᱟᱨ ᱠᱤᱱ ᱦᱩᱭ ᱟᱠᱟᱱᱟ᱾ ᱟᱨ ᱵᱟᱵᱮ ᱡᱚᱦᱟᱨ ᱜᱮ, ᱤᱧ ᱥᱟᱞᱦᱟ ᱦᱮᱢᱵᱨᱚᱢ ᱟᱨ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢ ᱯᱮᱭᱟ᱾ ᱵᱷᱚᱸᱡᱽ ᱫᱤᱥᱚᱢ ᱳᱰᱤᱥᱟ ᱯᱚᱱᱚᱛ ᱵᱚᱦᱚᱲᱫᱟ ᱵᱞᱚᱠ ᱨᱮ ᱢᱮᱱᱟᱜ ᱟᱠᱟᱫ ᱢᱤᱫ ᱧᱩᱛᱩᱢᱟᱱ ᱟᱹᱛᱩ ᱡᱟᱹᱨᱤ ᱴᱟᱺᱰᱤ, ᱚᱸᱰᱮ ᱜᱮ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣᱮᱫᱼᱟ᱾ ᱟᱫᱚ ᱚᱸᱰᱮ ᱜᱮ ᱱᱟᱦᱟᱜ ᱵᱚᱱ ᱦᱮᱡ ᱟᱠᱟᱱᱟ᱾ ᱱᱚᱰᱮ ᱡᱟᱦᱟᱸ ᱛᱤᱱᱟᱹᱜ ᱜᱮ ᱱᱟᱦᱟᱜ ᱦᱚᱲ ᱠᱚᱠᱚ ᱦᱮᱡ ᱟᱠᱟᱱ, ᱩᱱᱠᱩ ᱠᱚ ᱥᱟᱞᱟᱜ ᱜᱮ ᱠᱤᱪᱷᱩ ᱵᱚᱱ ᱜᱟᱞᱚᱪ ᱢᱤᱫ ᱧᱚᱜᱟ᱾ ᱟᱨ ᱚᱠᱚᱭ ᱠᱚ ᱚᱞ ᱪᱤᱠᱤ ᱛᱮ ᱚᱞ ᱵᱟᱝ ᱠᱚ ᱪᱮᱫ ᱟᱠᱟᱫᱼᱟ ᱪᱮ ᱵᱟᱝ ᱵᱚᱱ ᱵᱟᱲᱟᱭᱟ, ᱩᱱᱠᱩ ᱠᱚᱦᱚᱸ ᱟᱞᱮ ᱢᱤᱢᱤᱫᱴᱟᱝ ᱠᱟᱛᱮᱫ ᱯᱚᱛᱚᱵ ᱞᱮ ᱰᱚᱱᱮᱴ ᱟᱠᱚ ᱠᱟᱱᱟ, ᱵᱟᱝ ᱮᱢᱟ ᱠᱚ ᱠᱟᱱᱟᱞᱮ᱾ ᱩᱱᱠᱩ ᱠᱚ ᱥᱟᱞᱟᱜ ᱜᱮᱵᱚᱱ ᱧᱟᱯᱟᱢ ᱞᱮᱱ ᱜᱮ᱾ ᱚᱠᱟ ᱠᱷᱚᱱ ᱵᱤᱱ ᱦᱮᱡ ᱟᱠᱟᱱᱟ? ᱰᱮᱣᱨᱟᱰᱤ ᱠᱷᱚᱱᱟᱜ᱾ ᱟᱪᱪᱷᱟ, ᱰᱮᱣᱨᱟᱰᱤ ᱠᱷᱚᱱ᱾ ᱛᱤᱱᱟᱹᱜ ᱥᱟᱸᱜᱮ ᱯᱮ ᱦᱮᱡ ᱟᱠᱟᱱᱟ? ᱦᱮᱡ ᱟᱠᱟᱱᱟᱞᱮ ᱚᱱᱠᱟ ᱫᱚ ᱥᱟᱸᱜᱮ ᱜᱮ᱾ ᱥᱟᱸᱜᱮ ᱜᱮ᱾ ᱟᱪᱪᱷᱟ, ᱴᱷᱤᱠ ᱜᱮᱭᱟ᱾ ᱪᱮᱫ ᱛᱮᱯᱮ ᱦᱮᱡ ᱟᱠᱟᱱᱟ? ᱵᱟᱭᱤᱠ ᱛᱮᱞᱮ ᱦᱮᱡ ᱟᱠᱟᱱᱟ᱾ ᱵᱟᱭᱤᱠ ᱛᱮ? ᱟᱨ ᱰᱨᱟᱢᱟ ᱠᱚᱫᱚ ᱵᱤᱱ ᱧᱮᱞ ᱠᱮᱜᱼᱟ ᱪᱮ ᱵᱟᱝᱟ? ᱧᱮᱞ ᱠᱮᱜᱼᱟ ᱞᱮ᱾ ᱟᱪᱪᱷᱟ, ᱴᱷᱤᱠ ᱜᱮᱭᱟ᱾ ᱟᱫᱚ ᱟᱹᱵᱤᱱᱟᱜ ᱱᱟᱥᱮᱱᱟᱜ ᱧᱩᱛᱩᱢ ᱞᱟᱹᱭ ᱵᱤᱱ, ᱪᱮᱫ ᱧᱩᱛᱩᱢ ᱟᱹᱵᱤᱱᱟᱜ? ᱵᱷᱩᱢᱤ ᱢᱟᱨᱰᱤ᱾ ᱞᱚᱠᱷᱢᱤ ᱢᱟᱨᱰᱤ? ᱵᱷᱩᱢᱤ ᱢᱟᱨᱰᱤ, ᱵᱷᱩᱢᱤ᱾ ᱵᱷᱩᱢᱤ ᱢᱟᱨᱰᱤ᱾ ᱟᱹᱵᱤᱱ ᱫᱚ? ᱠᱩᱭᱞᱤ ᱢᱟᱨᱰᱤ᱾ ᱟᱪᱪᱷᱟ, ᱴᱷᱤᱠ᱾ ᱱᱚᱣᱟ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱠᱟᱱᱟ᱾ ᱮᱠᱪᱩᱭᱮᱞᱤ 12 ᱛᱟᱹᱨᱤᱠᱷ ᱦᱩᱭ ᱞᱮᱱᱟ, ᱛᱚ ᱛᱮᱦᱮᱧ ᱟᱨᱦᱚᱸ ᱢᱟᱱᱟᱣ ᱠᱟᱱᱟ, ᱦᱮᱸ ᱪᱮ? ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱨᱟᱹᱥᱠᱟᱹ ᱜᱮ? ᱦᱳᱭ᱾ ᱰᱨᱟᱢᱟ ᱠᱚ ᱛᱤᱱᱟᱹᱜ ᱵᱤᱱ ᱧᱮᱞ ᱠᱮᱜᱼᱟ? ᱧᱮᱞ ᱠᱮᱜᱼᱟ ᱞᱤᱧ ᱵᱮᱥ ᱜᱮ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱛᱤᱱᱟᱹᱜ ᱨᱮᱵᱤᱱ ᱚᱞᱚᱜ ᱠᱟᱱᱟ? 10 ᱨᱮ᱾ 10 ᱨᱮ? ᱦᱳᱭ᱾ ᱟᱹᱵᱤᱱ ᱫᱚ? ᱢᱮᱴᱨᱤᱠ ᱞᱤᱧ ᱮᱢ ᱟᱠᱟᱫᱼᱟ᱾ ᱢᱮᱴᱨᱤᱠ ᱨᱮ? ᱛᱤᱥ ᱵᱤᱱ ᱮᱢ ᱟᱠᱟᱫᱼᱟ? ᱱᱤᱭᱟᱹ ᱫᱷᱟᱣ᱾ ᱚᱞ ᱪᱤᱠᱤ ᱛᱮ ᱚᱞᱚᱜ ᱫᱚᱵᱤᱱ ᱵᱟᱲᱟᱭᱟ ᱪᱮ ᱵᱟᱝᱟ? ᱵᱟᱹᱞᱤᱧ ᱪᱮᱫ ᱟᱠᱟᱫᱼᱟ ᱚᱱᱠᱟ ᱫᱚ᱾ ᱟᱹᱵᱤᱱ ᱫᱚ? ᱵᱟᱝ ᱜᱮ᱾ ᱟᱪᱪᱷᱟ, ᱵᱟᱹᱵᱤᱱ ᱪᱮᱫ ᱟᱠᱟᱫᱼᱟ? ᱟᱫᱚ ᱟᱹᱞᱤᱧ ᱫᱚ ᱱᱟᱦᱟᱜ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱠᱷᱚᱱ ᱞᱤᱧ ᱦᱮᱡ ᱟᱠᱟᱱᱟ, ᱦᱮᱸ ᱪᱮ? ᱟᱫᱚ ᱟᱹᱞᱤᱧ ᱱᱚᱣᱟ ᱢᱤᱫᱴᱤᱡ ᱪᱤᱠᱤ ᱟᱹᱨᱥᱤ ᱞᱤᱧ ᱮᱢᱟ ᱵᱤᱱ ᱠᱟᱱᱟ, ᱱᱚᱣᱟ ᱛᱮ ᱟᱹᱵᱤᱱ ᱵᱮᱥᱤᱠ ᱵᱤᱱ ᱪᱮᱫ ᱫᱟᱲᱮᱭᱟᱜᱼᱟ, ᱦᱮᱸ ᱪᱮ? ᱩᱲᱤᱭᱟ ᱛᱮᱦᱚᱸ ᱢᱮᱱᱟᱜᱼᱟ, ᱤᱝᱞᱤᱥ ᱛᱮᱦᱚᱸ ᱢᱮᱱᱟᱜᱼᱟ, ᱦᱤᱱᱫᱤ ᱛᱮᱦᱚᱸ, ᱦᱮᱸ ᱪᱮ? ᱟᱹᱵᱤᱱ ᱱᱚᱣᱟ ᱛᱮᱵᱤᱱ ᱪᱮᱫᱚᱜ ᱵᱤᱱ, ᱦᱮᱸ ᱪᱮ? ᱪᱮᱫᱚᱜ ᱪᱮ ᱵᱤᱱ? ᱦᱳᱭ᱾ ᱟᱨ ᱡᱚᱱᱚᱜ ᱜᱟᱞᱟᱝ ᱯᱷᱩᱲᱩᱜ ᱯᱟᱹᱴᱤ ᱵᱤᱱ ᱵᱟᱲᱟᱭᱟ ᱪᱮ ᱵᱟᱝ? ᱵᱟᱰᱟᱭ ᱜᱮᱭᱟᱞᱤᱧ᱾ ᱱᱚᱣᱟ ᱯᱚᱛᱚᱵ ᱛᱮ ᱟᱹᱵᱤᱱ ᱪᱮᱫᱚᱜ ᱵᱤᱱ ᱛᱟᱵᱚᱱ ᱚᱞ ᱪᱤᱠᱤ, ᱦᱮᱸ ᱪᱮ? ᱟᱨ ᱟᱹᱵᱤᱱ ᱪᱮᱫ ᱥᱟᱶ ᱥᱟᱶᱛᱮ ᱟᱨᱦᱚᱸ ᱮᱴᱟᱜ ᱦᱚᱲ ᱦᱚᱸ ᱪᱮᱫ ᱛᱚᱨᱟ ᱟᱠᱚ ᱵᱤᱱ, ᱦᱮᱸ ᱪᱮ? ᱴᱷᱤᱠ ᱜᱮᱭᱟ, ᱚᱠᱟ ᱠᱷᱚᱱ ᱯᱮ ᱦᱮᱡ ᱟᱠᱟᱱᱟ? ᱡᱷᱟᱲᱠᱷᱚᱸᱰ᱾ ᱡᱷᱟᱲᱠᱷᱚᱸᱰ? ᱛᱤᱱᱟᱹᱜ ᱥᱟᱸᱜᱮ? ᱥᱟᱸᱜᱮ ᱜᱮ᱾ ᱚ, ᱟᱪᱪᱷᱟ᱾ ᱪᱮᱫ ᱛᱮᱯᱮ ᱦᱮᱡ ᱟᱠᱟᱱᱟ? ᱪᱮᱫ ᱛᱮᱯᱮ ᱦᱮᱡ ᱟᱠᱟᱱᱟ? ᱱᱚᱰᱮ ᱢᱟᱢᱚ ᱚᱲᱟᱜ ᱛᱟᱞᱮ ᱱᱚᱰᱮ᱾ ᱢᱟᱢᱚ ᱚᱲᱟᱜ? ᱦᱳᱭ᱾ ᱚᱠᱟᱨᱮ? ᱱᱚᱰᱮ ᱵᱷᱤᱛᱟᱹᱨ ᱟᱢᱫᱟ ᱜᱮ᱾ ᱵᱷᱤᱛᱟᱹᱨ ᱟᱢᱫᱟ? ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱱᱚᱛᱮ ᱦᱮᱡ ᱠᱟᱛᱮ ᱪᱮᱫ ᱞᱮᱠᱟ ᱯᱮ ᱵᱩᱡᱷᱟᱹᱣᱮᱫᱼᱟ? ᱱᱟᱯᱟᱭ ᱜᱮ᱾ ᱱᱟᱯᱟᱭ ᱜᱮ? ᱟᱹᱰᱤ ᱱᱟᱯᱟᱭ ᱠᱟᱛᱷᱟ ᱠᱟᱱᱟ᱾ ᱚᱞ ᱪᱤᱠᱤ ᱛᱮ ᱚᱞᱚᱜ ᱫᱚᱵᱤᱱ ᱵᱟᱲᱟᱭᱟ ᱪᱮ ᱵᱟᱝ? ᱦᱮᱸ? ᱵᱟᱝ ᱜᱮ᱾ ᱵᱟᱹᱵᱤᱱ ᱵᱟᱲᱟᱭᱟ? ᱟᱫᱚ ᱟᱹᱞᱤᱧ ᱯᱟᱦᱴᱟ ᱥᱮᱫ ᱠᱷᱚᱱ, ᱱᱚᱣᱟ ᱨᱚᱢᱚᱡᱽ ᱨᱚᱢᱡᱚᱢ ᱨᱟᱹᱥᱠᱟᱹ ᱟᱠᱷᱲᱟ ᱤᱭᱩᱴᱩᱵᱽ ᱯᱟᱦᱴᱟ ᱥᱮᱫ ᱠᱷᱚᱱ ᱟᱹᱞᱤᱧ ᱫᱚᱞᱤᱧ ᱦᱮᱡ ᱟᱠᱟᱱᱟ᱾ ᱱᱚᱰᱮ ᱠᱷᱚᱱ ᱢᱤᱫᱴᱤᱡ ᱯᱚᱛᱚᱵ ᱞᱤᱧ ᱮᱢᱟ ᱵᱤᱱᱟ, ᱟᱨ ᱚᱱᱟ ᱧᱮᱞ ᱧᱮᱞ ᱛᱮ ᱟᱹᱵᱤᱱ ᱪᱮᱫᱚᱜ ᱵᱤᱱ ᱛᱟᱵᱚᱱ, ᱦᱮᱸ ᱪᱮ? ᱟᱹᱵᱤᱱ ᱪᱮᱫ ᱥᱟᱶ ᱥᱟᱶᱛᱮ ᱟᱨᱦᱚᱸ ᱵᱟᱨ ᱯᱮ ᱦᱚᱲ ᱪᱮᱫ ᱟᱠᱚ ᱵᱤᱱ, ᱦᱮᱸ ᱪᱮ? ᱴᱷᱤᱠ ᱜᱮᱭᱟ ᱫᱟᱹᱭ, ᱢᱟ ᱛᱚᱵᱮ ᱡᱚᱦᱟᱨ ᱜᱮ, ᱦᱮᱸ? ᱨᱳᱫ ᱜᱷᱩᱴᱩ ᱠᱷᱚᱱ᱾ ᱪᱤᱞᱤ ᱛᱟᱢ ᱧᱩᱛᱩᱢ? ᱯᱟᱨᱵᱚᱛᱤ ᱫᱮᱵᱤ ᱢᱟᱨᱰᱤ᱾ ᱛᱤᱱᱟᱹᱜ ᱠᱞᱟᱥ ᱨᱮᱢ ᱚᱞᱚᱜ ᱠᱟᱱᱟ ᱵᱤᱴᱤ? ᱱᱤᱭᱟᱹ ᱫᱷᱟᱣ ᱤᱧ 5 ᱟᱠᱟᱱᱟ᱾ 5? ᱚᱞ ᱪᱤᱠᱤ ᱚᱞᱚᱜ ᱮᱢ ᱵᱟᱲᱟᱭᱟ ᱪᱮ ᱵᱟᱝᱟ? ᱚᱞ ᱪᱤᱠᱤ ᱚᱞᱚᱜ? ᱵᱟᱢ ᱵᱟᱲᱟᱭᱟ? ᱱᱚᱣᱟ ᱵᱚᱦᱤ ᱢᱤᱫᱴᱤᱡ ᱞᱮ ᱮᱢᱟᱢᱟ, ᱪᱤᱠᱤ ᱟᱹᱨᱥᱤ, ᱦᱮᱸ ᱪᱮ? ᱱᱚᱣᱟ ᱛᱮ ᱛᱟᱵᱚᱱ ᱟᱢ ᱧᱮᱞ ᱧᱮᱞ ᱛᱮ ᱪᱮᱫᱚᱜ ᱢᱮ, ᱦᱮᱸ ᱪᱮ? ᱚᱠᱟ ᱠᱷᱚᱱ ᱵᱤᱱ ᱦᱮᱡ ᱟᱠᱟᱱᱟ? ᱵᱷᱤᱛᱟᱹᱨ ᱟᱢᱫᱟ᱾ ᱵᱷᱤᱛᱟᱹᱨ ᱟᱢᱫᱟ᱾ ᱪᱮᱫ ᱛᱟᱵᱤᱱ ᱧᱩᱛᱩᱢ? ᱥᱩᱵᱷᱟᱥᱢᱤᱛᱟ ᱦᱮᱢᱵᱨᱚᱢ᱾ ᱟᱹᱵᱤᱱᱟᱜ ᱫᱚ? ᱥᱟᱛᱤᱥᱢᱤᱛᱟ ᱢᱟᱹᱡᱷᱤ᱾ ᱟᱪᱪᱷᱟ, ᱛᱤᱱᱟᱹᱜ ᱠᱞᱟᱥ ᱨᱮᱵᱤᱱ ᱚᱞᱚᱜ ᱠᱟᱱᱟ ᱵᱤᱴᱤ? 2᱾ 2 ᱠᱞᱟᱥ ᱨᱮ᱾ ᱟᱢ ᱫᱚ? ᱤᱧ ᱦᱚᱸ 2᱾ 2 ᱠᱞᱟᱥ ᱨᱮ, ᱟᱹᱰᱤ ᱱᱟᱯᱟᱭ ᱠᱟᱛᱷᱟ᱾ ᱪᱮᱫ ᱠᱷᱟᱹᱛᱤᱨ ᱵᱤᱱ ᱦᱮᱡ ᱟᱠᱟᱱᱟ? ᱰᱨᱟᱢᱟ ᱠᱷᱟᱹᱛᱤᱨ᱾ ᱰᱨᱟᱢᱟ ᱧᱮᱞ᱾ ᱟᱨ ᱚᱸᱰᱮ ᱚᱠᱚᱭᱟᱜ ᱵᱚᱱ ᱵᱚᱸᱜᱟᱭᱟ ᱚᱸᱰᱮ? ᱜᱩᱨᱩ ᱜᱚᱢᱠᱮ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱴᱷᱤᱠᱟᱹ ᱟᱠᱟᱫᱮᱭᱟ? ᱯᱷᱳᱴᱳ ᱨᱮᱜᱮ, ᱦᱮᱸ ᱪᱮ? ᱦᱳᱭ᱾ ᱟᱪᱪᱷᱟ, ᱴᱷᱤᱠ ᱜᱮᱭᱟ᱾ ᱚᱞ ᱪᱤᱠᱤᱢ ᱵᱟᱲᱟᱭᱟ ᱪᱮ ᱵᱟᱝᱟ? ᱵᱟᱲᱟᱭ᱾ ᱦᱮᱸ? ᱟᱢ ᱵᱟᱲᱟᱭᱟᱢ? ᱢᱟᱥᱮ ᱤᱭᱟᱹᱭ ᱢᱮ᱾ ᱚ, ᱚᱛ ᱪᱮᱫ ᱞᱮᱠᱟᱢ ᱵᱟᱲᱟᱭᱟ? ᱚᱛ, ᱚᱝ, ᱚ, ᱚ᱾ ᱚᱛ, ᱚᱝ, ᱚ, ᱚ᱾ ᱟᱪᱪᱷᱟ, ᱴᱷᱤᱠ ᱜᱮᱭᱟ, ᱵᱟᱲᱟᱭ ᱜᱮᱭᱟ᱾ ᱟᱢ ᱫᱚ ᱵᱟᱢ ᱵᱟᱲᱟᱭᱟ ᱪᱮ? ᱟᱪᱪᱷᱟ, ᱱᱚᱣᱟ ᱵᱚᱦᱤ ᱟᱹᱵᱤᱱ ᱵᱟᱱᱟ ᱦᱚᱲ ᱛᱮ ᱢᱤᱫᱴᱤᱡ ᱤᱧ ᱮᱢᱟ ᱵᱤᱱᱟ, ᱦᱳᱭ, ᱟᱨ ᱚᱱᱟᱛᱮ ᱯᱟᱲᱦᱟᱜ ᱵᱤᱱ, ᱦᱳᱭ ᱪᱮ? ᱴᱷᱤᱠ ᱜᱮᱭᱟ? ᱳᱠᱮ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱡᱷᱟᱨᱱᱟ ᱥᱮᱫ ᱠᱷᱚᱱᱟᱜ ᱞᱤᱧ ᱦᱮᱡ ᱟᱠᱟᱱᱟ᱾ ᱚᱠᱟ? ᱡᱷᱟᱨᱱᱟ ᱥᱟᱭ᱾ ᱡᱷᱟᱨᱱᱟ ᱥᱟᱭ ᱫᱚ ᱚᱠᱟ ᱥᱮᱫ? ᱚᱱᱟ ᱥᱩᱨ ᱜᱮᱭᱟ᱾ ᱟᱪᱪᱷᱟ, ᱴᱷᱤᱠ ᱜᱮᱭᱟ᱾ ᱪᱤᱞᱤ ᱧᱩᱛᱩᱢ ᱟᱹᱵᱤᱱᱟᱜ? ᱢᱤᱱᱚᱛᱤ᱾ ᱢᱤᱱᱚᱛᱤ, ᱛᱤᱱᱟᱹᱜ ᱠᱞᱟᱥ ᱨᱮᱵᱤᱱ ᱚᱞᱚᱜ ᱠᱟᱱᱟ ᱵᱤᱴᱤ? 10᱾ 10th class ᱨᱮ ᱱᱮᱥ? ᱦᱳᱭ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱫᱚ ᱯᱷᱩᱲᱩᱜ ᱯᱟᱹᱴᱤ ᱠᱚᱵᱤᱱ ᱵᱟᱲᱟᱭᱟ ᱪᱮ ᱵᱟᱝᱟ? ᱚᱱᱠᱟ ᱠᱚᱢ ᱠᱚᱢ ᱜᱮ᱾ ᱵᱟᱲᱟᱭ ᱫᱚᱵᱤᱱ ᱵᱟᱲᱟᱭ ᱜᱮᱭᱟ᱾ ᱡᱚᱱᱚᱜ ᱜᱟᱞᱟᱝ? ᱵᱟᱝᱟ᱾ ᱡᱮᱨᱮᱲ? ᱦᱚᱸ, ᱵᱟᱲᱟᱭ ᱜᱮᱭᱟᱞᱤᱧ᱾ ᱯᱚᱛᱟᱣ ᱠᱚ? ᱦᱚᱸ, ᱵᱟᱲᱟᱭ ᱜᱮᱭᱟᱞᱮ, ᱟᱫᱚ ᱵᱮᱥ ᱴᱷᱤᱠ ᱵᱟᱝ᱾ ᱟᱪᱪᱷᱟ, ᱴᱷᱤᱠ ᱜᱮᱭᱟ᱾ ᱩᱲᱤᱭᱟ, ᱦᱤᱱᱫᱤ, ᱤᱝᱞᱤᱥ ᱛᱮᱢᱟ ᱵᱤᱱ ᱚᱞᱚᱜ ᱠᱟᱱ ᱜᱮᱭᱟ, ᱟᱫᱚ ᱟᱵᱚ ᱡᱟᱱᱟᱢ ᱯᱟᱹᱨᱥᱤ ᱚᱞ ᱪᱤᱠᱤ ᱚᱞ ᱫᱚᱵᱤᱱ ᱵᱟᱲᱟᱭᱟ ᱪᱮ ᱵᱟᱝᱟ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱝ᱾ ᱟᱫᱚ ᱟᱹᱞᱤᱧ ᱢᱤᱫᱴᱤᱡ ᱱᱚᱣᱟ ᱪᱤᱠᱤ ᱟᱹᱨᱥᱤ ᱢᱤᱫᱴᱤᱡ ᱯᱚᱛᱚᱵ ᱞᱤᱧ ᱮᱢᱟ ᱵᱤᱱᱟ, ᱚᱱᱟ ᱧᱮᱞ ᱧᱮᱞ ᱛᱮ ᱛᱟᱵᱚᱱ ᱪᱮᱫᱚᱜ ᱵᱤᱱ, ᱦᱮᱸ? ᱦᱳᱭ᱾ ᱴᱷᱤᱠ ᱜᱮᱭᱟ᱾ ᱡᱚᱦᱟᱨ ᱜᱮ ᱫᱟᱹᱭ᱾ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱵᱟᱞᱮᱥᱚᱨ ᱠᱷᱚᱱ᱾ ᱵᱟᱞᱮᱥᱚᱨ ᱠᱷᱚᱱ᱾ ᱛᱤᱱᱟᱹᱜ ᱥᱟᱸᱜᱮ ᱯᱮ ᱦᱮᱡ ᱟᱠᱟᱱᱟ ᱫᱟᱹᱭ? ᱦᱮᱡ ᱟᱠᱟᱱᱟ, ᱤᱧ ᱮᱠᱞᱟ ᱜᱤᱧ ᱦᱮᱡ ᱟᱠᱟᱱᱟ᱾ ᱟᱪᱪᱷᱟ᱾ ᱵᱟᱹᱵᱩ ᱧᱟᱢ ᱟᱠᱟᱫᱮᱭᱟ᱾ ᱟᱪᱪᱷᱟ, ᱴᱷᱤᱠ ᱜᱮᱭᱟ᱾ ᱱᱚᱰᱮ ᱫᱚ ᱱᱟᱜ ᱪᱮᱫ ᱞᱮᱠᱟ? ᱯᱮᱲᱟ ᱚᱲᱟᱜ? ᱯᱮᱲᱟ ᱚᱲᱟᱜ ᱜᱮ᱾ ᱪᱮᱫ ᱞᱮᱠᱟ ᱯᱮᱲᱟ ᱚᱲᱟᱜ? ᱟᱹᱞᱤᱧ ᱨᱮᱱ ᱦᱟᱡᱵᱮᱱᱰ, ᱟᱹᱠᱤᱱ ᱨᱮᱱ ᱥᱴᱟᱯ ᱚᱲᱟᱜ ᱱᱟᱦᱟᱜ ᱞᱤᱧ ᱦᱮᱡ ᱟᱠᱟᱱᱟ᱾ ᱟᱪᱪᱷᱟ, ᱥᱴᱟᱯ ᱚᱲᱟᱜ᱾ ᱟᱪᱪᱷᱟ, ᱴᱷᱤᱠ ᱜᱮᱭᱟ᱾ ᱛᱚ, ᱱᱚᱛᱮ ᱦᱮᱡ ᱠᱟᱛᱮ ᱟᱹᱵᱤᱱ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱜᱮ᱾ ᱮᱱᱮᱡ ᱥᱮᱨᱮᱧ ᱠᱚᱢᱟ ᱵᱚᱱ ᱮᱱᱮᱡ ᱥᱮᱨᱮᱧᱮᱫ ᱜᱮᱭᱟ, ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱥᱟᱶᱛᱟ ᱨᱮᱱᱟᱜ ᱮᱱᱮᱡ ᱥᱮᱨᱮᱧ ᱫᱚᱵᱤᱱ ᱵᱟᱲᱟᱭᱟ ᱪᱮ ᱵᱟᱝᱟ? ᱵᱟᱲᱟᱭ ᱜᱮᱭᱟᱞᱤᱧ᱾ ᱪᱮᱫ ᱪᱮᱫ ᱵᱤᱱ ᱵᱟᱲᱟᱭᱟ? ᱡᱚᱛᱚ ᱜᱮᱞᱤᱧ ᱵᱟᱲᱟᱭᱟ᱾ ᱟᱹᱞᱤᱧ ᱯᱟᱦᱴᱟ ᱥᱮᱫ ᱠᱷᱚᱱ ᱠᱤᱪᱷᱩ ᱠᱩᱠᱞᱤ ᱞᱤᱧ ᱫᱚᱦᱚᱭᱟ, ᱦᱮᱸ ᱪᱮ? ᱚᱞ ᱪᱤᱠᱤ ᱵᱤᱱ ᱵᱟᱲᱟᱭᱟ ᱪᱮ ᱵᱟᱝᱟ? ᱚᱞ ᱪᱤᱠᱤ ᱫᱚ ᱱᱟᱜ ᱵᱟᱹᱞᱤᱧ ᱵᱟᱲᱟᱭᱟ ᱠᱟᱜᱼᱟ᱾ ᱵᱟᱹᱵᱤᱱ ᱵᱟᱲᱟᱭᱟ? ᱟᱪᱪᱷᱟ, ᱴᱷᱤᱠ ᱜᱮᱭᱟ᱾ ᱛᱚᱵᱮ ᱟᱹᱞᱤᱧ ᱯᱟᱦᱴᱟ ᱥᱮᱫ ᱠᱷᱚᱱ ᱢᱤᱫᱴᱤᱡ ᱯᱚᱛᱚᱵ ᱞᱤᱧ ᱮᱢᱟ ᱵᱤᱱᱟ, ᱦᱮᱸ ᱪᱮ? ᱚᱱᱟ ᱯᱚᱛᱚᱵ ᱛᱮ ᱟᱹᱵᱤᱱ ᱪᱮᱫᱚᱜ ᱵᱤᱱ ᱟᱨ ᱚᱱᱟ ᱥᱟᱶ ᱥᱟᱶᱛᱮ ᱟᱹᱵᱤᱱ ᱪᱮᱫ ᱥᱟᱶ ᱥᱟᱶᱛᱮ ᱮᱴᱟᱜ ᱠᱚᱦᱚᱸ ᱪᱮᱫ ᱛᱟᱨᱟ ᱟᱠᱚ ᱵᱤᱱ, ᱦᱮᱸ ᱪᱮ? ᱴᱷᱤᱠ ᱜᱮᱭᱟ, ᱛᱚᱵᱮ ᱫᱟᱹᱭ, ᱢᱟ ᱡᱚᱦᱟᱨ ᱜᱮ, ᱦᱮᱸ ᱪᱮ? ᱫᱟᱹᱭ, ᱡᱚᱦᱟᱨ ᱜᱮ᱾ ᱦᱳᱭ, ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱵᱷᱤᱛᱟᱹᱨᱟᱢᱫᱟ ᱠᱷᱚᱱ᱾ ᱵᱷᱤᱛᱟᱹᱨᱟᱢᱫᱟ? ᱦᱳᱭ᱾ ᱟᱪᱪᱷᱟ, ᱴᱷᱤᱠ ᱜᱮᱭᱟ᱾ ᱵᱷᱤᱛᱟᱹᱨᱟᱢᱫᱟ ᱨᱮᱱ ᱠᱟᱱ ᱜᱮᱭᱟ ᱵᱤᱱ? ᱦᱳᱭ, ᱵᱷᱤᱛᱟᱹᱨᱟᱢᱫᱟ ᱨᱮᱱ᱾ ᱟᱪᱪᱷᱟ, ᱟᱨ ᱮᱱᱮᱡ ᱵᱟᱹᱵᱤᱱ ᱮᱱᱮᱡ ᱠᱟᱱᱟ? ᱵᱟᱝᱟ, ᱵᱟᱹᱞᱤᱧ ᱮᱱᱮᱡ ᱠᱟᱱᱟ, ᱱᱤᱛᱚᱜ ᱜᱮᱞᱤᱧ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱫᱚ ᱟᱹᱵᱤᱱᱟᱜ ᱧᱩᱛᱩᱢ ᱪᱮᱫ? ᱞᱟᱹᱭ ᱧᱚᱜ ᱵᱤᱱ ᱥᱮ᱾ ᱢᱟᱞᱚ ᱦᱟᱸᱥᱫᱟ᱾ ᱢᱟᱱᱚ ᱦᱟᱸᱥᱫᱟ᱾ ᱚᱞ ᱪᱤᱠᱤ ᱠᱚ ᱪᱮᱫ ᱞᱮᱠᱟ, ᱵᱟᱲᱟᱭ ᱪᱮ ᱵᱤᱱ ᱵᱟᱝ ᱛᱟᱵᱚᱱ? ᱦᱳᱭ, ᱵᱟᱲᱟᱭ ᱫᱚ ᱵᱟᱲᱟᱭ ᱜᱮ ᱩᱱᱟᱹᱜ᱾ ᱟᱫᱚ ᱥᱟᱹᱜᱟᱹᱭ ᱢᱤᱫᱴᱮᱡ ᱞᱤᱧ ᱠᱩᱞᱤ ᱵᱤᱱᱟ᱾ ᱟᱹᱵᱤᱱᱤᱡ ᱟᱭᱳ, ᱟᱡ ᱫᱟᱫᱟ ᱫᱚᱵᱤᱱ ᱪᱤᱞᱤᱭᱟᱭᱟ? ᱟᱭᱳᱭᱤᱡ ᱫᱟᱫᱟ, ᱢᱟᱢᱚ᱾ ᱢᱟᱢᱚ, ᱟᱪᱪᱷᱟ, ᱟᱹᱰᱤ ᱟᱹᱰᱤ ᱥᱟᱨᱦᱟᱣ ᱛᱚᱵᱮ, ᱦᱮᱸ ᱪᱮ? ᱟᱫᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱢᱤᱫᱴᱤᱡ ᱚᱞ ᱪᱤᱠᱤ ᱵᱚᱦᱤ ᱞᱤᱧ ᱮᱢᱟ ᱵᱤᱱ ᱠᱟᱱᱟ, ᱦᱮᱸ ᱪᱮ? ᱚᱱᱟ ᱟᱹᱵᱤᱱ ᱪᱮᱫ ᱥᱟᱶ ᱥᱟᱶᱛᱮ ᱟᱨᱦᱚᱸ ᱪᱮᱫ ᱢᱟᱵᱤᱱ ᱪᱮᱫ ᱟᱠᱟᱫ ᱜᱮᱭᱟ, ᱚᱱᱟ ᱥᱟᱶ ᱥᱟᱶᱛᱮ ᱮᱴᱟᱜ ᱦᱚᱲ ᱠᱚᱦᱚᱸ ᱪᱮᱫ ᱛᱟᱨᱟ ᱠᱚᱵᱤᱱ, ᱦᱮᱸ ᱪᱮ? ᱴᱷᱤᱠ ᱜᱮᱭᱟ ᱫᱟᱹᱭ, ᱢᱟ ᱛᱚᱵᱮ ᱡᱚᱦᱟᱨ ᱜᱮ, ᱦᱮᱸ ᱪᱮ? ᱡᱚᱦᱟᱨ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ ᱵᱤᱴᱤ? ᱟᱹᱞᱤᱧ ᱱᱚᱰᱮ ᱜᱮ ᱵᱷᱤᱛᱟᱹᱨ ᱟᱢᱫᱟ᱾ ᱵᱷᱤᱛᱟᱹᱨ ᱟᱢᱫᱟ᱾ ᱧᱩᱛᱩᱢ ᱫᱚ ᱛᱟᱵᱤᱱ? ᱠᱚᱵᱤᱛᱟ ᱦᱟᱸᱥᱫᱟ᱾ ᱠᱚᱵᱤᱛᱟ ᱦᱟᱸᱥᱫᱟ᱾ ᱛᱤᱱᱟᱹᱜ ᱥᱟᱸᱜᱮ ᱯᱮ ᱦᱮᱡ ᱟᱠᱟᱱᱟ? ᱟᱞᱮ ᱟᱹᱰᱤ ᱥᱟᱸᱜᱮ ᱜᱮ ᱦᱮᱡ ᱟᱠᱟᱱᱟ᱾ ᱟᱹᱰᱤ ᱥᱟᱸᱜᱮ ᱜᱮ᱾ ᱟᱫᱚ ᱪᱮᱫ ᱞᱮᱠᱟ ᱮᱱᱮᱡ ᱠᱚ, ᱮᱱᱮᱡ ᱵᱟᱹᱵᱤᱱ ᱮᱱᱮᱡ ᱠᱟᱱ ᱫᱚ? ᱮᱱᱮᱡ ᱠᱮᱜᱼᱟ ᱞᱤᱧ, ᱞᱟᱸᱜᱟ ᱧᱚᱜ ᱮᱱᱟᱞᱤᱧ ᱛᱚ, ᱡᱤᱨᱟᱹᱣ ᱧᱚᱜ ᱟᱠᱟᱱᱟᱞᱤᱧ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱛᱤᱱᱟᱹᱜ ᱨᱮᱵᱤᱱ ᱚᱞᱚᱜ ᱠᱟᱱᱟ ᱵᱤᱴᱤ? 9 ᱠᱞᱟᱥ᱾ 9 ᱠᱞᱟᱥ, ᱚᱠᱟᱨᱮ? KPS᱾ ᱚᱠᱟᱨᱮ? ᱠᱮᱨᱞᱟ ᱯᱟᱵᱽᱞᱤᱠ ᱥᱠᱩᱞ, ᱠᱮᱨᱞᱟ ᱯᱟᱵᱽᱞᱤᱠ ᱥᱠᱩᱞ, ᱟᱪᱪᱷᱟ, ᱴᱷᱤᱠ ᱜᱮᱭᱟ᱾ ᱚᱱᱟ ᱨᱟᱭᱨᱚᱝᱯᱩᱨ᱾ ᱪᱮᱫ ᱞᱮᱠᱟ ᱚᱞ ᱪᱤᱠᱤ ᱛᱮ ᱚᱞᱚᱜ ᱵᱤᱱ ᱵᱟᱲᱟᱭᱟ ᱪᱮ ᱵᱟᱝᱟ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱯᱷᱩᱲᱩᱜ ᱯᱟᱛᱟ ᱯᱟᱹᱴᱤ? ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ᱾ ᱡᱚᱱᱚᱜ ᱜᱟᱞᱟᱝ? ᱵᱟᱝᱜᱮ᱾ ᱵᱷᱤᱛ ᱯᱚᱛᱟᱣ? ᱵᱟᱲᱟᱭᱟᱞᱤᱧ᱾ ᱵᱟᱲᱟᱭᱟᱵᱤᱱ? ᱟᱪᱪᱷᱟ, ᱴᱷᱤᱠ ᱜᱮᱭᱟ᱾ ᱟᱹᱞᱤᱧ ᱯᱟᱦᱴᱟ ᱥᱮᱫ ᱠᱷᱚᱱ ᱢᱤᱫᱴᱤᱡ ᱱᱚᱣᱟ ᱱᱟᱦᱟᱜ ᱚᱞ ᱪᱤᱠᱤ ᱯᱚᱛᱚᱵ ᱞᱤᱧ ᱮᱢᱟ ᱵᱤᱱ ᱠᱟᱱᱟ᱾ ᱱᱚᱣᱟ ᱯᱚᱛᱚᱵ ᱛᱮ ᱟᱹᱵᱤᱱ ᱪᱮᱫ ᱠᱟᱛᱮᱱ ᱚᱞ ᱪᱤᱠᱤ ᱛᱟᱵᱚᱱ ᱪᱮᱫᱚᱜ ᱵᱤᱱ, ᱦᱮᱸ ᱪᱮ? ᱦᱳᱭ᱾ ᱟᱨ ᱟᱹᱵᱤᱱ ᱪᱮᱫ ᱥᱟᱶ ᱥᱟᱶᱛᱮ ᱮᱴᱟᱜ ᱠᱚ ᱪᱮᱫ ᱟᱠᱚ ᱵᱤᱱ, ᱦᱳᱭ ᱪᱮ? ᱦᱳᱭ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱯᱩᱠᱷᱨᱤ᱾ ᱯᱩᱠᱷᱨᱤ ᱠᱷᱚᱱ᱾ ᱟᱪᱪᱷᱟ, ᱛᱤᱱᱟᱹᱜ ᱥᱟᱸᱜᱮ ᱯᱮ ᱦᱮᱡ ᱟᱠᱟᱱᱟ? ᱟᱹᱰᱤ ᱥᱟᱸᱜᱮ, 20 ᱡᱚᱱ ᱜᱟᱱ᱾ 20 ᱡᱚᱱ ᱜᱟᱱ᱾ ᱮᱱᱮᱡ ᱜᱮ? ᱦᱳᱭ, ᱮᱱᱮᱡ ᱜᱮ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱫᱚ ᱟᱹᱵᱤᱱ ᱮᱱᱮᱡ ᱵᱟᱹᱵᱤᱱ ᱮᱱᱮᱡ ᱠᱟᱱᱟ? ᱟᱹᱞᱤᱧ ᱫᱚ ᱵᱟᱝᱟ, ᱵᱤᱴᱤ ᱛᱟᱠᱚ ᱠᱚ ᱮᱱᱮᱡ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱛᱚᱵᱮ ᱚᱞ ᱪᱤᱠᱤ ᱛᱮ ᱚᱞ ᱠᱚᱫᱚ ᱵᱤᱱ ᱵᱟᱲᱟᱭᱟ ᱪᱮ ᱵᱟᱝᱟ? ᱚᱱᱟ ᱠᱚᱢ ᱠᱚᱢ᱾ ᱦᱮᱸ? ᱠᱚᱢ ᱠᱚᱢ᱾ ᱠᱚᱢ ᱠᱚᱢ᱾ ᱦᱳᱭ᱾ ᱯᱷᱩᱲᱩᱜ ᱯᱟᱛᱟ ᱯᱟᱹᱴᱤ ᱠᱚᱵᱤᱱ ᱵᱟᱲᱟᱭᱟ ᱪᱮ ᱵᱟᱝᱟ? ᱦᱮᱸ? ᱯᱷᱩᱲᱩᱜ ᱯᱟᱛᱟ ᱯᱟᱹᱴᱤ ᱠᱚ? ᱵᱟᱲᱟᱭᱟᱹᱧ᱾ ᱟᱫᱚ ᱢᱩᱪᱟᱹᱫ ᱨᱮ ᱢᱤᱫᱴᱤᱡ ᱱᱚᱣᱟ ᱚᱞ ᱪᱤᱠᱤ ᱯᱚᱛᱚᱵ ᱞᱤᱧ ᱮᱢᱟ ᱵᱤᱱ ᱠᱟᱱᱟ᱾ ᱱᱚᱣᱟ ᱛᱮ ᱟᱹᱵᱤᱱ ᱚᱞ ᱪᱤᱠᱤ ᱪᱮᱫᱚᱜ ᱵᱤᱱ ᱟᱨ ᱪᱮᱫ ᱥᱟᱶ ᱥᱟᱶᱛᱮ ᱟᱹᱵᱤᱱ ᱨᱮᱱ ᱡᱟᱦᱟᱸ ᱛᱤᱱᱟᱹᱜ ᱜᱤᱫᱟᱹᱨ ᱯᱤᱫᱟᱹᱨ ᱵᱟᱝ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱠᱚᱦᱚᱸ ᱟᱹᱵᱤᱱ ᱪᱮᱫ ᱟᱠᱚ ᱵᱤᱱ, ᱦᱮᱸ ᱪᱮ? ᱦᱳᱭ, ᱦᱳᱭ, ᱦᱳᱭ᱾ ᱫᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱡᱟᱹᱱᱩᱢ ᱜᱷᱩᱴᱩ᱾ ᱡᱟᱹᱱᱩᱢ ᱜᱷᱩᱴᱩ, ᱚᱠᱟ ᱥᱮᱫ ᱡᱟᱹᱱᱩᱢ ᱜᱷᱩᱴᱩ? ᱚᱱᱛᱮ᱾ ᱟᱪᱪᱷᱟ, ᱚᱱᱛᱮ ᱰᱮᱢ ᱥᱮᱫᱟᱜ? ᱪᱤᱞᱤ ᱧᱩᱛᱩᱢ ᱟᱹᱵᱤᱱᱟ? ᱯᱩᱡᱟ᱾ ᱦᱮᱸ? ᱯᱩᱡᱟ᱾ ᱯᱩᱡᱟ᱾ ᱛᱤᱱᱟᱹᱜ ᱠᱞᱟᱥ ᱨᱮᱢ ᱚᱞᱚᱜ ᱠᱟᱱᱟ ᱵᱤᱴᱤ? 4᱾ 4 ᱠᱞᱟᱥ ᱨᱮ? ᱟᱪᱪᱷᱟ, ᱴᱷᱤᱠ ᱜᱮᱭᱟ᱾ ᱚᱠᱟ ᱥᱠᱩᱞ ᱨᱮ? ᱦᱚᱞᱫᱤᱵᱟᱲᱤ᱾ ᱦᱮᱸ? ᱟᱹᱛᱩ ᱥᱠᱩᱞ ᱨᱮ᱾ ᱟᱹᱛᱩ ᱥᱠᱩᱞ᱾ ᱟᱪᱪᱷᱟ, ᱴᱷᱤᱠ ᱜᱮᱭᱟ᱾ ᱠᱤᱪᱷᱩ ᱜᱟᱱ ᱠᱩᱠᱞᱤᱧ ᱠᱩᱞᱤ ᱢᱮᱭᱟ, ᱡᱩᱫᱤᱢ ᱞᱟᱹᱭ ᱫᱟᱲᱮᱭᱟᱜᱼᱟ ᱮᱱᱠᱷᱟᱱ ᱫᱚ ᱯᱨᱟᱭᱤᱡᱽ ᱱᱟᱦᱟᱜ ᱤᱧ ᱮᱢᱟᱢᱟ, ᱦᱮᱸ ᱪᱮ? ᱥᱟᱹᱜᱩᱱ ᱯᱮᱨᱮᱡ ᱞᱚᱴᱟ ᱫᱟᱜ ᱫᱚ ᱚᱠᱟ ᱡᱚᱦᱚᱜ ᱵᱚᱱ ᱚᱰᱚᱠᱟ ᱟᱨ ᱪᱮᱫ ᱪᱮᱫ ᱠᱚᱨᱮ? ᱵᱚᱸᱜᱟ ᱡᱚᱦᱚᱜ ᱠᱚ᱾ ᱵᱚᱸᱜᱟ ᱡᱚᱦᱚᱜ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱯᱮᱲᱟ ᱠᱚ ᱦᱤᱡᱩᱜ ᱡᱚᱦᱚᱜ ᱯᱟᱨᱠᱚᱢ ᱨᱮ ᱫᱩᱲᱩᱵ ᱠᱚ ᱫᱚᱠᱚ, ᱦᱮᱸ ᱪᱮ? ᱢᱟᱱ ᱞᱤᱡᱤᱭᱮ ᱟᱹᱵᱤᱱ ᱨᱮᱱ ᱵᱟᱵᱟ ᱛᱟᱹᱠᱤᱱ ᱜᱮ, ᱚᱠᱟ ᱯᱟᱥᱴᱟ ᱠᱷᱚᱱ ᱵᱤᱱ ᱡᱚᱦᱟᱨ ᱟᱠᱚᱣᱟ? ᱡᱚᱡᱚᱢ᱾ ᱡᱚᱡᱚᱢ᱾ ᱱᱚᱣᱟ ᱚᱞ ᱪᱤᱠᱤ ᱵᱳᱭ ᱢᱤᱫᱴᱤᱡ ᱮᱢᱟᱢ ᱠᱟᱱᱟ, ᱦᱮᱸ ᱪᱮ? ᱱᱚᱣᱟ ᱛᱮ ᱟᱢ ᱚᱞ ᱪᱤᱠᱤ ᱪᱮᱫᱚᱜ ᱢᱮ, ᱦᱮᱸ ᱪᱮ? ᱟᱨ ᱮᱴᱟᱜ ᱦᱚᱲ ᱦᱚᱸ ᱪᱮᱫ ᱠᱚᱢ, ᱦᱮᱸ ᱪᱮ? ᱡᱚᱦᱟᱨ ᱜᱮ ᱫᱟᱹᱭ᱾ ᱦᱮᱸ, ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱨᱩᱫᱽᱜᱷᱩᱴᱩ ᱠᱷᱚᱱ᱾ ᱚᱠᱟ ᱠᱷᱚᱱ? ᱨᱩᱫᱽᱜᱷᱩᱴᱩ ᱠᱷᱚᱱ᱾ ᱨᱩᱫᱽᱜᱷᱩᱴᱩ ᱠᱷᱚᱱ᱾ ᱪᱮᱫ ᱧᱩᱛᱩᱢ ᱟᱹᱵᱤᱱᱟᱜ? ᱫᱩᱨᱜᱟ ᱫᱮᱵᱤ ᱠᱤᱥᱠᱩ᱾ ᱟᱪᱪᱷᱟ, ᱴᱷᱤᱠ ᱜᱮᱭᱟ᱾ ᱟᱫᱚ ᱪᱮᱫ ᱞᱮᱠᱟ ᱮᱱᱮᱡ ᱵᱟᱹᱵᱤᱱ ᱮᱱᱮᱡ ᱠᱟᱱᱟ? ᱠᱩᱥᱤ ᱵᱟᱹᱵᱤᱱ ᱵᱩᱡᱷᱟᱹᱣ, ᱨᱟᱹᱥᱠᱟᱹ ᱵᱟᱝᱟ? ᱨᱟᱹᱥᱠᱟᱹ ᱫᱚᱞᱤᱧ ᱵᱩᱡᱷᱟᱹᱣᱮᱫ ᱜᱮᱭᱟ, ᱟᱫᱚ ᱩᱱᱟᱹᱜ ᱢᱟᱱᱮ ᱵᱟᱹᱞᱤᱧ ᱜᱟᱱᱟ ᱛᱚ᱾ ᱟᱫᱚ ᱪᱮᱫ ᱞᱮᱠᱟ ᱚᱞ ᱪᱤᱠᱤ ᱛᱮ ᱚᱞᱚᱜ ᱠᱚᱵᱤᱱ ᱵᱟᱰᱟᱭᱟ ᱪᱮ ᱵᱟᱝᱟ? ᱦᱚᱸ, ᱵᱟᱰᱟᱭ ᱧᱚᱜ ᱟᱹᱞᱤᱧ᱾ ᱟᱪᱪᱷᱟ, ᱴᱷᱤᱠ ᱜᱮᱭᱟ, ᱵᱟᱰᱟᱭ ᱠᱷᱟᱱ ᱵᱤᱱ ᱟᱹᱰᱤ ᱱᱟᱯᱟᱭ ᱠᱟᱛᱷᱟ ᱠᱟᱱᱟ᱾ ᱛᱚᱵᱮ ᱟᱹᱞᱤᱧ ᱯᱟᱦᱴᱟ ᱥᱮᱫ ᱠᱷᱚᱱ ᱟᱵᱚ ᱥᱟᱶᱛᱟ ᱪᱮᱛᱟᱱ ᱨᱮᱱᱟᱜ, ᱥᱟᱶᱛᱟ ᱤᱫᱤ ᱠᱟᱛᱮᱫ ᱠᱤᱪᱷᱩ ᱠᱩᱠᱞᱤ ᱞᱤᱧ ᱫᱚᱦᱚᱭᱮᱫᱼᱟ᱾ ᱡᱩᱫᱤ ᱟᱹᱵᱤᱱ ᱵᱮᱥ ᱚᱱᱟ ᱨᱮᱱᱟᱜ ᱛᱮᱞᱟ ᱵᱤᱱ ᱮᱢᱟ, ᱮᱱᱠᱷᱟᱱ ᱟᱹᱞᱤᱧ ᱯᱟᱦᱴᱟ ᱥᱮᱫ ᱠᱷᱚᱱ ᱠᱤᱪᱷᱩ ᱜᱤᱯᱷᱴ ᱞᱤᱧ ᱮᱢᱟ ᱵᱤᱱᱟ, ᱦᱮᱸ ᱪᱮ? ᱦᱮᱸ᱾ ᱯᱩᱭᱞᱩ ᱠᱩᱠᱞᱤ ᱫᱚ ᱱᱚᱣᱟ ᱠᱟᱱᱟ, ᱚᱡᱚᱜ ᱡᱟᱯᱟᱜ ᱨᱮ ᱚᱠᱟ ᱞᱮᱠᱟᱱ ᱥᱟᱠᱟᱢ ᱵᱚᱱ ᱵᱮᱵᱷᱟᱨᱟ? ᱥᱟᱨᱡᱚᱢ ᱥᱟᱠᱟᱢ᱾ ᱚᱠᱟ ᱞᱮᱠᱟᱱᱟᱜ? ᱥᱤᱨ ᱢᱟᱱᱮ ᱢᱤᱫ ᱴᱷᱮᱱ ᱠᱷᱚᱱ ᱚᱰᱚᱠ ᱠᱚᱜ ᱢᱟ, ᱚᱱᱠᱟ᱾ ᱟᱪᱪᱷᱟ, ᱴᱷᱤᱠ ᱜᱮᱭᱟ, ᱡᱚᱛᱷᱟᱛ ᱛᱮᱞᱟ ᱵᱤᱱ ᱮᱢ ᱟᱠᱟᱫᱼᱟ᱾ ᱫᱚᱥᱟᱨ ᱠᱩᱠᱞᱤ ᱫᱚ ᱱᱚᱣᱟ ᱠᱟᱱᱟ, ᱵᱚᱸᱜᱟ ᱵᱩᱨᱩ ᱨᱮᱵᱚᱱ ᱵᱮᱵᱷᱟᱨ ᱯᱟᱛᱲᱟ, ᱛᱤᱱᱟᱹᱜ ᱥᱟᱠᱟᱢ ᱛᱮᱵᱚᱱ ᱯᱟᱛᱲᱟᱭᱟ? ᱢᱚᱬᱮ ᱜᱚᱴᱟᱝ᱾ ᱟᱪᱪᱷᱟ, ᱢᱚᱬᱮ ᱜᱚᱴᱮᱡ, ᱴᱷᱤᱠ ᱜᱮᱭᱟ, ᱱᱟᱯᱟᱭ, ᱚᱱᱟ ᱡᱚᱛᱷᱟᱛ ᱛᱮᱞᱟ ᱵᱤᱱ ᱮᱢ ᱟᱠᱟᱫᱼᱟ᱾ ᱛᱚ, ᱚᱞ ᱪᱤᱠᱤ ᱵᱤᱱ ᱵᱟᱰᱟᱭᱟ, ᱟᱹᱰᱤ ᱱᱟᱯᱟᱭ ᱠᱟᱛᱷᱟ ᱠᱟᱱᱟ᱾ ᱟᱨᱦᱚᱸ ᱟᱹᱵᱤᱱ ᱵᱟᱰᱟᱭ ᱥᱟᱶ ᱥᱟᱶᱛᱮ ᱮᱴᱟᱜ ᱠᱚᱦᱚᱸ ᱠᱟᱹᱡ ᱞᱟᱹᱭ ᱧᱚᱜ ᱟᱠᱚ ᱵᱤᱱ, ᱦᱮᱸ ᱪᱮ? ᱛᱚᱵᱮ ᱮᱱᱟᱝ ᱟᱵᱚᱣᱟᱜ ᱱᱚᱣᱟ ᱪᱤᱠᱤ ᱟᱨᱦᱚᱸ ᱯᱟᱥᱱᱟᱜᱼᱟ, ᱦᱮᱸ ᱪᱮ? ᱢᱟ ᱛᱚᱵᱮ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ ᱵᱤᱴᱤ᱾ ᱦᱮᱸ, ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱵᱷᱤᱛᱟᱹᱨ ᱟᱢᱫᱟ ᱠᱷᱚᱱᱟᱜ᱾ ᱵᱷᱤᱛᱟᱹᱨ ᱟᱢᱫᱟ᱾ ᱵᱷᱤᱛᱟᱹᱨ ᱟᱢᱫᱟ ᱫᱚ ᱛᱤᱱᱟᱹᱜ ᱥᱟᱺᱜᱤᱧᱟ ᱱᱚᱰᱮ ᱠᱷᱚᱱ? ᱱᱚᱰᱮ ᱠᱷᱚᱱᱟᱜ 1 ᱠᱤᱞᱳᱢᱤᱴᱟᱨ ᱜᱟᱱ ᱜᱮ᱾ ᱟᱪᱪᱷᱟ, ᱴᱷᱤᱠ ᱜᱮᱭᱟ᱾ ᱛᱤᱱᱟᱹᱜ ᱥᱟᱸᱜᱮ ᱯᱮ ᱦᱮᱡ ᱟᱠᱟᱱᱟ? ᱚᱱᱠᱟ ᱫᱚ ᱱᱚᱣᱟ ᱢᱟ ᱵᱷᱤᱛᱟᱹᱨ ᱟᱢᱫᱟ ᱡᱟᱹᱨᱤ ᱴᱟᱺᱰᱤ ᱥᱮᱫ ᱠᱷᱚᱱᱟᱜ ᱜᱮ ᱡᱟᱦᱟᱸ ᱯᱨᱳᱜᱨᱟᱢ ᱢᱟ ᱫᱚᱦᱚ ᱟᱠᱟᱱᱟ᱾ ᱟᱪᱪᱷᱟ᱾ ᱮᱱᱠᱷᱟᱱ ᱦᱮᱡ ᱟᱠᱟᱱ ᱜᱮᱭᱟᱞᱮ ᱡᱚᱛᱚ ᱜᱮ ᱱᱟᱦᱟᱜ, ᱡᱚᱛᱚ ᱦᱚᱲ ᱜᱮ ᱟᱵᱚ ᱜᱮ᱾ ᱟᱪᱪᱷᱟ, ᱧᱩᱛᱩᱢ ᱪᱤᱞᱤ ᱵᱤᱱ ᱞᱟᱹᱭ ᱠᱮᱜᱼᱟ? ᱟᱹᱞᱤᱧ ᱫᱚ, ᱧᱩᱛᱩᱢ ᱫᱚ ᱫᱤᱯᱤᱠᱟ ᱢᱩᱨᱢᱩ᱾ ᱟᱪᱪᱷᱟ, ᱴᱷᱤᱠ ᱜᱮᱭᱟ᱾ ᱚᱞ ᱪᱤᱠᱤ ᱛᱮ ᱚᱞᱚᱜ ᱵᱤᱱ ᱵᱟᱲᱟᱭᱟ ᱪᱮ ᱵᱟᱝᱟ? ᱦᱳᱭ, ᱠᱤᱪᱷᱤ ᱠᱤᱪᱷᱤ ᱞᱤᱧ ᱵᱟᱲᱟᱭᱟ, ᱩᱱᱟᱹᱜ ᱫᱚ ᱵᱟᱝᱟ᱾ ᱟᱪᱪᱷᱟ, ᱟᱹᱰᱤ ᱱᱟᱯᱟᱭ᱾ ᱛᱚ, ᱟᱹᱞᱤᱧ ᱯᱟᱦᱴᱟ ᱥᱮᱫ ᱠᱷᱚᱱ ᱠᱤᱪᱷᱩ ᱠᱩᱠᱞᱤ ᱞᱤᱧ ᱫᱚᱦᱚᱭᱮᱫᱼᱟ, ᱚᱱᱟ ᱨᱮᱱᱟᱜ ᱛᱮᱞᱟ ᱡᱩᱫᱤ ᱵᱤᱱ ᱞᱟᱹᱭ ᱫᱟᱲᱮᱭᱟᱜᱼᱟ, ᱮᱱᱠᱷᱟᱱ ᱫᱚ ᱟᱹᱞᱤᱧ ᱯᱟᱦᱴᱟ ᱥᱮᱫ ᱠᱷᱚᱱ ᱠᱤᱪᱷᱩ ᱜᱤᱯᱷᱴ ᱞᱤᱧ ᱮᱢᱟ ᱵᱤᱱᱟ, ᱦᱮᱸ ᱪᱮ? ᱦᱳᱭ᱾ ᱥᱟᱹᱜᱩᱱ ᱯᱮᱨᱮᱡ ᱞᱚᱴᱟ ᱫᱟᱜ ᱫᱚ ᱚᱠᱟ ᱡᱚᱦᱚᱜ ᱵᱚᱱ ᱚᱰᱚᱠᱟ? ᱥᱟᱹᱜᱩᱱ ᱯᱮᱨᱮᱡ ᱞᱚᱴᱟ ᱫᱟᱜ ᱫᱚ ᱥᱟᱹᱜᱩᱱ ᱠᱟᱹᱢᱤ ᱞᱟᱹᱜᱤᱫ ᱜᱮ᱾ ᱪᱮᱫ ᱪᱮᱫ ᱨᱮ? ᱡᱟᱦᱟᱸ ᱠᱤ ᱟᱵᱚ ᱵᱚᱸᱜᱟ ᱵᱩᱨᱩ, ᱡᱟᱦᱮᱨ ᱵᱚᱸᱜᱟ ᱠᱤᱢᱵᱟ ᱡᱟᱦᱮᱨ ᱵᱚᱸᱜᱟ᱾ ᱟᱪᱪᱷᱟ, ᱵᱚᱸᱜᱟ ᱵᱩᱨᱩ ᱴᱷᱤᱠ ᱜᱮᱭᱟ, ᱟᱨ ᱪᱮᱫ ᱪᱚ? ᱵᱟᱯᱞᱟ ᱵᱤᱦᱟᱹ ᱵᱟᱠᱷᱨᱟ ᱦᱚᱸ᱾ ᱦᱳᱭ, ᱟᱨ ᱯᱮᱲᱟ ᱤᱭᱟᱹ ᱡᱚᱦᱚᱜ ᱫᱚ? ᱦᱳᱭ, ᱯᱮᱲᱟ ᱵᱟᱠᱷᱨᱟ ᱦᱚᱸ᱾ ᱚᱱᱟ ᱠᱚ ᱞᱟᱹᱭᱟ᱾ ᱟᱪᱪᱷᱟ, ᱴᱷᱤᱠ ᱜᱮᱭᱟ᱾ ᱫᱚᱥᱟᱨ ᱠᱩᱠᱞᱤ ᱫᱚ ᱱᱚᱝᱠᱟᱱ ᱠᱟᱱᱟ, ᱯᱟᱨᱠᱚᱢ ᱨᱮ ᱫᱩᱲᱩᱵ ᱟᱠᱟᱱ ᱯᱮᱲᱟ ᱫᱚ ᱚᱠᱟ ᱥᱮᱫ ᱠᱷᱚᱱ ᱵᱚᱱ ᱡᱚᱦᱟᱨ ᱟᱠᱚᱣᱟ? ᱢᱟᱱ ᱞᱤᱡᱮ ᱟᱹᱵᱤᱱ ᱨᱮᱱ ᱵᱟᱵᱟ ᱜᱮ᱾ ᱚᱠᱟ ᱥᱮᱫ ᱠᱷᱚᱱ ᱵᱤᱱ, ᱟᱹᱵᱤᱱᱤᱡ ᱵᱟᱵᱟ ᱟᱨ ᱟᱭᱳ, ᱦᱮᱸ ᱪᱮ? ᱚᱠᱟ ᱥᱮᱫ ᱠᱷᱚᱱ ᱵᱤᱱ ᱡᱚᱦᱟᱨ ᱮᱦᱚᱵ ᱟᱠᱤᱱᱟ? ᱡᱚᱡᱚᱢ ᱯᱟᱥᱴᱟ ᱠᱷᱚᱱᱟᱜ ᱞᱮᱸᱜᱟ᱾ ᱟᱨ ᱢᱤᱫᱴᱤᱡ ᱛᱮᱥᱟᱨ ᱠᱩᱠᱞᱤ ᱫᱚ ᱱᱚᱣᱟ ᱠᱟᱱᱟ, ᱟᱭᱳ ᱟᱡ ᱫᱟᱫᱟ ᱫᱚᱢ ᱪᱤᱞᱤᱭᱟᱭᱟ? ᱥᱟᱹᱜᱟᱹᱭ, ᱟᱭᱳ ᱟᱡ ᱫᱟᱫᱟ᱾ ᱢᱟᱢᱚ᱾ ᱢᱟᱢᱚ, ᱟᱪᱪᱷᱟ, ᱴᱷᱤᱠ ᱜᱮᱭᱟ᱾ ᱯᱩᱱᱟᱜ ᱠᱩᱠᱞᱤ ᱫᱚ ᱱᱚᱣᱟ ᱠᱟᱱᱟ, ᱚᱲᱟᱜ ᱨᱮᱱᱟᱜ ᱫᱟᱠᱟ ᱪᱩᱞᱦᱟᱹ ᱫᱚ ᱚᱠᱟ ᱥᱮᱫ ᱵᱚᱱ ᱫᱩᱣᱟᱹᱨᱟ? ᱚᱲᱟᱜ, ᱪᱟᱸᱫᱚ ᱨᱟᱠᱟᱵ ᱥᱮᱫ᱾ ᱪᱟᱸᱫᱚ ᱨᱟᱠᱟᱵ? ᱦᱳᱭ᱾ ᱥᱟᱶᱛᱟ ᱨᱮᱱᱟᱜ ᱯᱮᱭᱟ ᱵᱚᱸᱜᱟ ᱯᱷᱩᱲᱩᱜ ᱨᱮᱱᱟᱜ ᱧᱩᱛᱩᱢ ᱞᱟᱹᱭ ᱵᱤᱱ᱾ ᱱᱤᱭᱟᱹ ᱛᱟᱵᱤᱱ ᱞᱟᱥᱴ ᱠᱩᱠᱞᱤ ᱠᱟᱱᱟ᱾ ᱡᱩᱫᱤ ᱯᱮᱭᱟ ᱯᱷᱩᱲᱩᱜ ᱨᱮᱱᱟᱜ ᱧᱩᱛᱩᱢ ᱵᱤᱱ ᱞᱟᱹᱭ ᱠᱮᱭᱟ, ᱮᱱᱠᱷᱟᱱ ᱫᱚ ᱯᱨᱟᱭᱤᱡᱽ ᱱᱟᱦᱟᱜ ᱵᱤᱱ ᱧᱟᱢᱟ᱾ ᱢᱟᱨᱟᱝ ᱵᱩᱨᱩ, ᱡᱟᱦᱮᱨ ᱟᱭᱳ ᱟᱨ ᱞᱤᱴᱟᱹ ᱜᱚᱸᱥᱟᱭ᱾ ᱵᱟᱝᱟ, ᱯᱷᱩᱲᱩᱜ, ᱯᱷᱩᱲᱩᱜ᱾ ᱯᱷᱩᱲᱩᱜ ᱧᱩᱛᱩᱢ᱾ ᱯᱮᱭᱟ ᱯᱷᱩᱲᱩᱜ ᱨᱮᱱᱟᱜ ᱧᱩᱛᱩᱢ ᱞᱟᱹᱭ ᱵᱤᱱ᱾ ᱵᱟᱝᱞᱤᱧ ᱞᱟᱹᱭ ᱫᱟᱲᱮᱭᱟᱜᱼᱟ᱾ ᱮᱱᱠᱷᱟᱱ ᱵᱟᱹᱵᱤᱱ ᱞᱟᱹᱭ ᱫᱟᱲᱮᱭᱟᱜ ᱠᱷᱟᱱ, ᱮᱱᱠᱷᱟᱱ ᱱᱚᱣᱟ ᱪᱮᱫ ᱞᱤᱧ ᱢᱮᱱᱟ, ᱱᱚᱣᱟ ᱯᱨᱟᱭᱤᱡᱽ ᱨᱮᱱ ᱦᱚᱠᱫᱟᱨ ᱵᱟᱹᱵᱤᱱ ᱦᱩᱭ ᱫᱟᱲᱮᱭᱟᱜᱼᱟ᱾ ᱛᱚ ᱟᱹᱞᱤᱧ ᱯᱟᱥᱴᱟ ᱥᱮᱫ ᱠᱷᱚᱱ ᱢᱤᱫᱴᱤᱡ ᱚᱞ ᱪᱤᱠᱤ ᱵᱚᱦᱤ ᱞᱤᱧ ᱮᱢᱟ ᱵᱤᱱ ᱛᱮ ᱟᱹᱵᱤᱱ ᱚᱞ ᱪᱤᱠᱤ ᱪᱮᱫᱚᱜ ᱵᱤᱱ, ᱦᱮᱸ ᱪᱮ? ᱥᱟᱶ ᱥᱟᱶᱛᱮ ᱡᱟᱦᱟᱸ ᱛᱤᱱᱟᱹᱜ ᱠᱩᱠᱞᱤ ᱞᱤᱧ ᱫᱚᱦᱚ ᱞᱟᱜᱼᱟ, ᱵᱟᱹᱵᱤᱱ ᱞᱟᱹᱭ ᱟᱠᱟᱫᱼᱟ, ᱟᱞᱮ ᱱᱚᱣᱟ ᱤᱭᱩᱴᱩᱵᱽ ᱪᱮᱱᱮᱞ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱨᱮ ᱞᱮ ᱟᱯᱞᱳᱰᱟ, ᱚᱸᱰᱮ ᱠᱷᱚᱱ ᱟᱹᱵᱤᱱ ᱛᱩᱢᱟᱹᱞ ᱡᱚᱝ ᱵᱤᱱ, ᱦᱮᱸ ᱪᱮ? ᱵᱤᱴᱤ, ᱡᱚᱦᱟᱨ ᱜᱮ᱾ ᱡᱚᱦᱟᱨ ᱜᱮ᱾ ᱦᱮᱸ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱱᱚᱰᱮ ᱵᱷᱤᱛᱟᱹᱨᱟᱢᱫᱟ ᱨᱮᱱ ᱜᱮ᱾ ᱵᱷᱤᱛᱟᱹᱨᱟᱢᱫᱟ ᱨᱮᱜᱮ᱾ ᱧᱩᱛᱩᱢ ᱛᱟᱵᱤᱱ ᱫᱚ? ᱵᱟᱥᱚᱱᱛᱤ ᱦᱮᱢᱵᱨᱚᱢ᱾ ᱵᱟᱥᱚᱱᱛᱤ ᱦᱮᱢᱵᱨᱚᱢ᱾ ᱟᱪᱪᱷᱟ, ᱱᱚᱰᱮ ᱪᱮᱫ ᱞᱮᱠᱟ ᱵᱩᱡᱷᱟᱹᱜ ᱠᱟᱱᱟ ᱦᱮᱡ ᱠᱟᱛᱮ? ᱦᱚᱸ, ᱟᱹᱰᱤ ᱵᱮᱥ ᱵᱩᱡᱷᱟᱹᱣ ᱠᱟᱱᱟ᱾ ᱱᱚᱰᱮ ᱪᱮᱫ ᱠᱷᱟᱹᱛᱤᱨ ᱱᱚᱝᱠᱟ ᱵᱚᱱ ᱡᱟᱨᱣᱟ ᱟᱠᱟᱱᱟ? ᱡᱚ ᱨᱚᱜᱷᱩᱱᱟᱛᱷ ᱢᱩᱨᱢᱩᱣᱟᱜ ᱠᱚ ᱢᱟᱱᱟᱣᱮᱫᱼᱟ, ᱛᱚ ᱚᱱᱟ ᱫᱚ ᱥᱳᱢᱵᱟᱨ ᱵᱚᱸᱜᱟ ᱵᱩᱨᱩ ᱦᱩᱭᱱᱟ᱾ ᱦᱮᱸ᱾ ᱟᱨ ᱛᱟᱨᱯᱚᱨᱮ ᱛᱮᱦᱮᱧ ᱫᱚ ᱢᱟᱱᱮ ᱥᱳᱢᱵᱟᱨ ᱦᱤᱞᱳᱜ ᱢᱟᱱᱮ ᱰᱨᱟᱢᱟ ᱛᱟᱦᱮᱸ ᱠᱟᱱᱟ ᱟᱨ ᱛᱮᱦᱮᱧ ᱫᱚ ᱮᱱᱮᱡ ᱥᱮᱨᱮᱧ᱾ ᱟᱪᱪᱷᱟ, ᱚᱱᱟ ᱨᱮᱱᱟᱜ ᱱᱟᱦᱟᱜ ᱡᱟᱱᱟᱢ ᱢᱟᱦᱟ ᱵᱚᱱ ᱢᱟᱱᱟᱣᱮᱫᱼᱟ᱾ ᱚᱞ ᱪᱤᱠᱤ ᱵᱤᱱ ᱵᱟᱲᱟᱭᱟ ᱪᱮ ᱵᱟᱝ ᱵᱤᱴᱤ? ᱵᱟᱹᱵᱤᱱ ᱵᱟᱲᱟᱭᱟ? ᱵᱟᱝᱟ᱾ ᱚ ᱦᱚᱸ᱾ ᱟᱪᱪᱷᱟ, ᱴᱷᱤᱠ ᱜᱮᱭᱟ᱾ ᱟᱹᱞᱤᱧ ᱯᱟᱥᱴᱟ ᱥᱮᱫ ᱠᱷᱚᱱ ᱢᱤᱫᱴᱤᱡ ᱯᱚᱛᱚᱵ ᱞᱤᱧ ᱮᱢᱟᱵᱤᱱ ᱠᱟᱱᱟ, ᱦᱮᱸ ᱪᱮ? ᱚᱱᱟ ᱯᱚᱛᱚᱵ ᱛᱮ ᱟᱹᱵᱤᱱ ᱪᱮᱫᱚᱜ ᱵᱤᱱ ᱟᱨ ᱟᱹᱵᱤᱱ ᱪᱮᱫ ᱥᱟᱶ ᱥᱟᱶᱛᱮ ᱮᱴᱟᱜ ᱠᱚᱦᱚᱸ ᱪᱮᱫ ᱠᱚᱵᱤᱱ, ᱦᱮᱸ ᱪᱮ? ᱳᱠᱮ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱴᱟᱴᱟ ᱡᱟᱢᱥᱮᱫᱽᱯᱩᱨ ᱥᱩᱱᱫᱚᱨᱦᱟᱛᱩ᱾ ᱚᱠᱟ? ᱥᱩᱱᱫᱚᱨᱦᱟᱛᱩ᱾ ᱟᱪᱪᱷᱟ, ᱴᱷᱤᱠ ᱜᱮᱭᱟ᱾ ᱧᱩᱛᱩᱢ ᱛᱟᱵᱤᱱ ᱫᱚ? ᱧᱩᱛᱩᱢ, ᱧᱩᱛᱩᱢ? ᱱᱚᱱᱫᱤᱱᱤ ᱢᱩᱨᱢᱩ᱾ ᱟᱪᱪᱷᱟ, ᱴᱷᱤᱠ ᱜᱮᱭᱟ᱾ ᱟᱫᱚ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ, ᱟᱫᱚ ᱞᱟᱸᱜᱟ ᱦᱚᱸᱞᱤᱧ ᱵᱩᱡᱷᱟᱹᱣᱮᱫ ᱜᱮᱭᱟ᱾ ᱞᱟᱸᱜᱟ ᱵᱤᱱ ᱵᱩᱡᱷᱟᱹᱣ ᱠᱮᱜᱼᱟ? ᱮᱱᱮᱡ ᱵᱟᱹᱵᱤᱱ ᱮᱱᱮᱡ ᱠᱮᱜᱼᱟ ᱟᱹᱰᱤ ᱪᱮᱦᱨᱟ ᱜᱮ᱾ ᱟᱫᱚ ᱥᱟᱶᱛᱟ ᱨᱮᱱᱟᱜ ᱮᱱᱮᱡ ᱠᱚᱫᱚ ᱵᱤᱱ ᱵᱟᱲᱟᱭᱟ ᱪᱮ ᱵᱟᱝᱟ? ᱵᱟᱝᱜᱮ᱾ ᱵᱟᱹᱵᱤᱱ ᱵᱟᱲᱟᱭᱟ? ᱵᱟᱝ᱾ ᱮ ᱵᱟᱵᱟ ᱨᱮ, ᱟᱹᱰᱤ ᱠᱟᱛᱷᱟ᱾ ᱟᱫᱚ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱛᱤᱱᱟᱹᱜ ᱨᱮᱵᱤᱱ ᱚᱞᱚᱜ ᱠᱟᱱᱟ? 9 ᱨᱮ, 9 ᱨᱮ᱾ ᱦᱮᱸ? 9 ᱨᱮ᱾ ᱟᱪᱪᱷᱟ, ᱴᱷᱤᱠ ᱜᱮᱭᱟ᱾ ᱚᱞ ᱪᱤᱠᱤ ᱛᱮ ᱚᱞᱚᱜ ᱫᱚᱵᱤᱱ ᱵᱟᱲᱟᱭᱟ ᱪᱮ ᱵᱟᱝᱟ? ᱦᱮᱸ? ᱪᱮᱫ? ᱥᱟᱱᱛᱟᱲ? ᱥᱟᱱᱛᱟᱲ ᱜᱮ᱾ ᱵᱟᱹᱵᱤᱱ ᱵᱟᱲᱟᱭᱟ? ᱵᱟᱝ᱾ ᱟᱹᱞᱤᱧ ᱯᱟᱦᱴᱟ ᱥᱮᱫ ᱠᱷᱚᱱ ᱢᱤᱫᱴᱤᱡ ᱯᱚᱛᱚᱵ ᱞᱤᱧ ᱮᱢᱟ ᱵᱤᱱᱟ᱾ ᱚᱱᱟ ᱯᱚᱛᱚᱵ ᱛᱮ ᱛᱟᱵᱮᱱ ᱟᱹᱵᱤᱱ ᱪᱮᱫᱚᱜ ᱵᱤᱱ, ᱦᱮᱸ ᱪᱮ, ᱚᱞᱚᱜ᱾ ᱦᱳᱭ᱾ ᱟᱨ ᱟᱹᱵᱤᱱ ᱪᱮᱫ ᱥᱟᱶ ᱥᱟᱶᱛᱮ ᱮᱴᱟᱜ ᱦᱚᱲ ᱦᱚᱸ ᱪᱮᱫ ᱠᱚ ᱵᱤᱱ, ᱦᱮᱸ ᱪᱮ? ᱴᱷᱤᱠ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱢᱚᱡᱽᱜᱟᱸ᱾ ᱪᱤᱞᱤ ᱛᱟᱵᱤᱱ ᱧᱩᱛᱩᱢ? ᱥᱩᱢᱤᱛᱟ ᱵᱮᱥᱨᱟ᱾ ᱱᱚᱰᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ᱾ ᱥᱟᱶᱛᱟ ᱨᱮᱱᱟᱜ ᱮᱱᱮᱡ ᱥᱮᱨᱮᱧ ᱠᱚᱫᱚ ᱵᱤᱱ ᱵᱟᱲᱟᱭᱟ ᱪᱮ ᱵᱟᱝᱟ? ᱵᱟᱝ ᱜᱮ᱾ ᱦᱮᱸ? ᱵᱟᱝ ᱜᱮ᱾ ᱵᱟᱹᱵᱤᱱ ᱵᱟᱲᱟᱭᱟ? ᱟᱪᱪᱷᱟ, ᱟᱹᱰᱤ ᱢᱩᱥᱠᱤᱞ ᱠᱟᱛᱷᱟ ᱛᱚᱵᱮ᱾ ᱰᱤᱡᱮ ᱮᱱᱮᱡ ᱡᱟᱹᱥᱛᱤ ᱵᱤᱱ ᱠᱩᱥᱤᱭᱟᱜᱼᱟ ᱪᱮ? ᱦᱚᱸ᱾ ᱟᱪᱪᱷᱟ, ᱴᱷᱤᱠ ᱜᱮᱭᱟ᱾ ᱛᱤᱱᱟᱹᱜ ᱠᱞᱟᱥ ᱨᱮᱵᱤᱱ ᱚᱞᱚᱜ ᱠᱟᱱᱟ ᱵᱤᱴᱤ? 8 ᱠᱞᱟᱥ᱾ ᱦᱮᱸ? 8 ᱠᱞᱟᱥ᱾ 8 ᱠᱞᱟᱥ ᱨᱮ? ᱡᱚᱱᱚᱜ ᱜᱟᱞᱟᱝ ᱠᱚᱵᱤᱱ ᱵᱟᱲᱟᱭᱟ ᱪᱮ ᱵᱟᱝᱟ? ᱦᱮᱸ? ᱵᱟᱝ ᱜᱮ᱾ ᱯᱷᱩᱲᱩᱜ ᱯᱟᱛᱲᱟ ᱯᱟᱹᱴᱤ? ᱵᱟᱹᱵᱤᱱ ᱵᱟᱲᱟᱭᱟ? ᱚᱞ ᱪᱤᱠᱤ ᱛᱮ ᱚᱞᱚᱜ ᱵᱤᱱ ᱵᱟᱲᱟᱭᱟ ᱪᱮ ᱵᱟᱝᱟ? ᱵᱟᱝ ᱜᱮ᱾ ᱵᱟᱹᱵᱤᱱ ᱵᱟᱲᱟᱭᱟ? ᱟᱹᱞᱤᱧ ᱡᱩᱫᱤ ᱱᱚᱣᱟ ᱢᱤᱫᱴᱤᱡ ᱯᱚᱛᱚᱵ ᱞᱤᱧ ᱮᱢᱟ ᱵᱤᱱᱟ, ᱪᱮᱫᱚᱜ ᱟᱹᱵᱤᱱ ᱵᱟᱝ? ᱪᱮᱫᱚᱜ ᱟᱹᱵᱤᱱ? ᱢᱤᱫᱴᱤᱡ ᱯᱚᱛᱚᱵ ᱫᱚ ᱞᱤᱧ ᱮᱢᱟ ᱵᱤᱱ ᱠᱟᱱᱟ, ᱦᱮᱸ ᱪᱮ? ᱵᱟᱹᱵᱩ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱦᱟᱴ ᱵᱟᱫᱽᱲᱟ ᱥᱳᱱᱟᱯᱩᱥ ᱠᱷᱚᱱᱟᱜ᱾ ᱥᱳᱱᱟᱯᱩᱥ ᱠᱷᱚᱱ᱾ ᱟᱪᱪᱷᱟ, ᱧᱩᱛᱩᱢ ᱛᱟᱵᱤᱱ ᱫᱚ? ᱚᱡᱚᱭ ᱴᱩᱰᱩ᱾ ᱚᱡᱚᱭ ᱴᱩᱰᱩ, ᱟᱪᱪᱷᱟ, ᱟᱹᱰᱤ ᱟᱹᱰᱤ ᱥᱟᱨᱦᱟᱣ ᱜᱮ᱾ ᱟᱹᱞᱤᱧ ᱫᱚ ᱨᱚᱢᱚᱡᱽ ᱨᱚᱢᱡᱚᱢ ᱨᱟᱹᱥᱠᱟᱹ ᱟᱠᱷᱲᱟ ᱤᱭᱩᱴᱩᱵᱽ ᱠᱷᱚᱱ ᱞᱤᱧ ᱦᱮᱡ ᱟᱠᱟᱱᱟ, ᱦᱮᱸ ᱪᱮ? ᱱᱚᱣᱟ ᱪᱤᱠᱤ ᱪᱷᱟᱨᱟᱣ ᱯᱟᱥᱱᱟᱣ ᱞᱟᱹᱜᱤᱫ, ᱦᱮᱸ ᱪᱮ? ᱟᱫᱚ ᱚᱞ ᱪᱤᱠᱤ ᱛᱮ ᱚᱞ ᱠᱚᱫᱚ ᱵᱤᱱ ᱵᱟᱲᱟᱭᱟ ᱪᱮ ᱵᱟᱝᱟ? ᱚᱱᱠᱟ ᱪᱷᱚᱲᱮ ᱪᱷᱚᱲᱮ ᱜᱮᱞᱤᱧ ᱵᱟᱲᱟᱭᱟ ᱱᱟᱦᱟᱜ᱾ ᱪᱷᱚᱲᱮ ᱪᱷᱚᱲᱮ ᱵᱤᱱ ᱵᱟᱲᱟᱭᱟ? ᱟᱨ ᱱᱚᱝᱠᱟ ᱩᱲᱤᱭᱟ ᱤᱝᱞᱤᱥ ᱛᱮ ᱚᱞ ᱫᱚ? ᱩᱲᱤᱭᱟ ᱤᱝᱞᱤᱥ ᱛᱮ ᱞᱤᱧ ᱵᱟᱲᱟᱭᱟ᱾ ᱛᱤᱱᱟᱹᱜ ᱵᱤᱱ ᱚᱞ ᱟᱠᱟᱜᱼᱟ? ᱚᱱᱠᱟ ᱫᱚ +2᱾ +2᱾ ᱟᱹᱰᱤ ᱥᱟᱨᱦᱟᱣ᱾ ᱠᱤᱪᱷᱩ ᱟᱵᱚ ᱥᱟᱶᱛᱟ ᱵᱟᱨᱮᱛᱮ ᱠᱤᱪᱷᱩ ᱞᱤᱧ ᱠᱩᱞᱤ ᱧᱚᱜ ᱵᱤᱱᱟ᱾ ᱡᱩᱫᱤ ᱟᱹᱵᱤᱱ ᱡᱟᱦᱟᱸ ᱛᱤᱱᱟᱹᱜ ᱞᱤᱧ ᱠᱩᱞᱤ ᱵᱤᱱᱟ, ᱤᱱᱟᱹ ᱠᱷᱚᱱ ᱟᱹᱵᱤᱱ ᱢᱚᱬᱮ ᱜᱚᱴᱟᱝ ᱡᱩᱫᱤ ᱵᱤᱱ ᱞᱟᱹᱭ ᱫᱟᱲᱮᱭᱟᱜᱼᱟ, ᱮᱱᱠᱷᱟᱱ ᱟᱹᱞᱤᱧ ᱯᱟᱦᱴᱟ ᱥᱮᱫ ᱠᱷᱚᱱ ᱢᱤᱫᱴᱤᱡ ᱵᱚᱪᱚᱱ ᱱᱟᱦᱟᱜ ᱞᱤᱧ ᱫᱚᱦᱚ ᱟᱠᱟᱫᱼᱟ, ᱚᱱᱟ ᱞᱤᱧ ᱮᱢᱟ ᱵᱤᱱᱟ, ᱡᱩᱫᱤ ᱵᱤᱱ ᱞᱟᱹᱭ ᱫᱟᱲᱮᱭᱟᱜ ᱠᱷᱟᱱ, ᱦᱮᱸ ᱪᱮ? ᱴᱷᱤᱠ ᱜᱮᱭᱟ, ᱴᱷᱤᱠ ᱜᱮᱭᱟ᱾ ᱚᱱᱠᱟ ᱯᱨᱚᱛᱷᱚᱢ ᱠᱩᱠᱞᱤ ᱫᱚ ᱱᱚᱣᱟ ᱠᱟᱱᱟ, ᱟᱵᱚ ᱥᱟᱱᱛᱟᱲᱟᱜ ᱮᱛᱚᱦᱚᱵ ᱵᱚᱸᱜᱟ ᱵᱩᱨᱩ ᱫᱚ ᱪᱮᱫ? ᱵᱟᱦᱟ ᱵᱚᱸᱜᱟ᱾ ᱵᱟᱦᱟ ᱵᱚᱸᱜᱟ ᱚᱱᱟ ᱨᱚᱝ ᱮᱱᱟ ᱛᱟᱵᱤᱱ᱾ ᱟᱵᱚ ᱥᱟᱶᱛᱟ ᱨᱮ ᱢᱤᱫ ᱦᱚᱲᱟᱜ ᱫᱚᱝ ᱛᱤᱱᱟᱹᱜ ᱫᱷᱟᱣ ᱵᱚᱱ ᱮᱱᱮᱡ ᱫᱟᱲᱮᱭᱟᱜᱼᱟ ᱟᱨ ᱪᱮᱫ ᱪᱮᱫ? ᱦᱳᱭ, ᱫᱚᱝ ᱮᱱᱮᱡ᱾ ᱫᱚᱝ᱾ ᱵᱮᱥ ᱫᱷᱟᱨᱟ ᱥᱮᱨᱮᱧ ᱯᱮ ᱪᱟᱹᱞᱩᱭᱟ᱾ ᱪᱤᱠᱟᱹᱛᱮ ᱞᱟᱦᱟ ᱦᱤᱡᱩᱜ ᱠᱟᱱᱟ ᱱᱟᱦᱟᱜ᱾ ᱢᱤᱫ ᱫᱷᱟᱣ ᱜᱮᱵᱚᱱ ᱮᱱᱮᱡ ᱫᱟᱲᱮᱭᱟᱜᱼᱟ ᱛᱟᱭ᱾ ᱢᱤᱫ ᱫᱷᱟᱣ ᱜᱮ? ᱵᱟᱯᱞᱟ ᱢᱟ ᱡᱟᱦᱟᱸ ᱵᱟᱠᱷᱟᱱ ᱵᱟᱯᱞᱟ ᱢᱟ ᱱᱟᱦᱟᱜ ᱢᱤᱫ ᱫᱷᱟᱣ ᱜᱮ ᱛᱟᱭ ᱦᱩᱭᱩᱜ ᱠᱟᱱ ᱫᱚ᱾ ᱠᱤᱪᱷᱩ ᱥᱚᱢᱚᱭ ᱯᱚᱨᱮ ᱜᱮ ᱛᱤᱱᱟᱹᱜ ᱫᱷᱟᱣ ᱵᱚᱱ ᱮᱱᱮᱡ ᱫᱟᱲᱮᱭᱟᱜᱼᱟ, ᱚᱱᱟ ᱞᱟᱹᱭ ᱵᱤᱱ᱾ ᱚᱠᱟ ᱚᱠᱟ ᱫᱚᱝ? ᱚᱱᱟ ᱧᱩᱛᱩᱢ ᱦᱚᱸ ᱞᱟᱹᱭ ᱵᱤᱱ᱾ ᱟᱹᱵᱤᱱ ᱥᱤᱞᱮᱠᱥᱚᱱ ᱠᱚᱨᱮ ᱪᱟᱹᱞᱩ ᱵᱤᱱ, ᱡᱮᱢᱚᱱ ᱵᱮᱥ ᱴᱷᱤᱠ ᱠᱚ ᱞᱩᱦᱩᱠ ᱫᱟᱲᱮᱭᱟᱜ ᱢᱟ᱾ ᱧᱩᱛᱩᱢ ᱢᱟ ᱚᱱᱠᱟ ᱵᱟᱹᱞᱤᱧ ᱞᱟᱹᱭ ᱜᱚᱫ ᱫᱟᱲᱮᱭᱟᱜ ᱠᱟᱱᱟ᱾ ᱵᱟᱹᱵᱤᱱ ᱞᱟᱹᱭ ᱫᱟᱲᱮᱭᱟᱜ ᱠᱟᱱᱟ? ᱮᱱᱠᱷᱟᱱ ᱱᱟᱜ ᱟᱹᱞᱤᱧ ᱡᱟᱦᱟᱸ ᱛᱤᱱᱟᱹᱜ ᱠᱩᱠᱞᱤ ᱞᱤᱧ ᱟᱥᱟ ᱞᱟᱜᱼᱟ, ᱚᱱᱟ ᱨᱮᱱᱟᱜ ᱛᱮᱞᱟ ᱨᱩᱣᱟᱹᱲ ᱫᱚ ᱱᱟᱜ ᱵᱟᱹᱵᱤᱱ ᱮᱢ ᱫᱟᱲᱮᱭᱟᱫᱟ᱾ ᱪᱮᱫᱟᱜ ᱡᱮ ᱢᱚᱬᱮ ᱜᱚᱴᱟᱝ ᱚᱱᱟ ᱞᱤᱧ ᱠᱩᱞᱤ ᱠᱮᱫ ᱵᱤᱱᱟ, ᱚᱱᱟ ᱠᱷᱚᱱ ᱟᱹᱵᱤᱱ ᱵᱟᱨᱭᱟ ᱞᱤᱧ ᱠᱩᱞᱤ ᱠᱮᱫ ᱵᱤᱱᱟ, ᱵᱟᱨᱭᱟ ᱵᱟᱹᱵᱤᱱ ᱞᱟᱹᱭ ᱫᱟᱲᱮᱭᱟᱫᱟ᱾ ᱮᱱᱠᱷᱟᱱ ᱟᱹᱵᱤᱱ ᱯᱨᱟᱭᱤᱡᱽ ᱨᱮᱱ ᱦᱚᱠᱫᱟᱨ ᱵᱟᱹᱵᱤᱱ ᱦᱩᱭ ᱞᱮᱱᱟ, ᱦᱮᱸ ᱪᱮ? ᱦᱮᱸ, ᱴᱷᱤᱠ᱾ ᱢᱤᱫᱴᱤᱡ ᱱᱚᱰᱮ ᱠᱷᱚᱱ ᱯᱚᱛᱚᱵ ᱞᱤᱧ ᱮᱢᱟ ᱵᱤᱱ ᱠᱟᱱᱟ, ᱦᱮᱸ ᱪᱮ? ᱴᱷᱤᱠ ᱜᱮᱭᱟ᱾ ᱵᱟᱹᱵᱩ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱧᱩᱛᱩᱢ ᱛᱟᱹᱵᱤᱱ ᱫᱚ? ᱯᱟᱠᱲᱟ ᱫᱩᱢᱦᱟ᱾ ᱟᱪᱪᱷᱟ, ᱯᱟᱠᱲᱟ ᱫᱩᱢᱦᱟ᱾ ᱧᱩᱛᱩᱢ ᱛᱟᱹᱵᱤᱱ ᱫᱚ? ᱡᱚᱫᱩᱱᱟᱛᱷ ᱥᱚᱨᱮᱱ᱾ ᱡᱚᱫᱩᱱᱟᱛᱷ? ᱥᱚᱨᱮᱱ᱾ ᱟᱪᱪᱷᱟ, ᱡᱚᱫᱩᱱᱟᱛᱷ ᱥᱚᱨᱮᱱ᱾ ᱛᱤᱱᱟᱹᱜ ᱨᱮᱵᱤᱱ ᱚᱞᱚᱜ ᱠᱟᱱᱟ? 4᱾ ᱦᱮᱸ? 4 ᱠᱞᱟᱥ᱾ 4 ᱠᱞᱟᱥ᱾ ᱚᱞ ᱪᱤᱠᱤ ᱚᱞ ᱵᱤᱱ ᱵᱟᱲᱟᱭᱟ ᱪᱮ ᱵᱟᱝ? ᱠᱟᱹᱡ ᱠᱟᱹᱡ ᱤᱧ ᱵᱟᱲᱟᱭᱟ᱾ ᱦᱮᱸ? ᱠᱟᱹᱡ ᱠᱟᱹᱡ ᱤᱧ ᱵᱟᱲᱟᱭᱟ᱾ ᱤᱧ ᱢᱤᱫᱴᱤᱡ ᱯᱚᱛᱚᱵ ᱤᱧ ᱮᱢᱟᱢᱟ, ᱦᱮᱸ ᱪᱮ? ᱦᱳᱭ᱾ ᱱᱚᱣᱟ ᱧᱮᱞ ᱧᱮᱞ ᱛᱮ ᱟᱢ ᱚᱞ ᱪᱤᱠᱤ ᱪᱮᱫᱚᱜ ᱢᱮ, ᱦᱳᱭ ᱪᱮ? ᱦᱳᱭ᱾ ᱴᱷᱤᱠ ᱜᱮᱭᱟ? ᱳᱠᱮ᱾ ᱥᱯᱮᱥᱟᱞ ᱩᱱᱠᱤᱱ ᱦᱚᱸ ᱫᱟᱫᱟ, ᱥᱯᱮᱥᱟᱞ ᱯᱨᱟᱭᱤᱡᱽ᱾ ᱚᱠᱟ ᱠᱷᱚᱱ ᱵᱤᱱ ᱦᱮᱡ ᱟᱠᱟᱱᱟ? ᱟᱹᱛᱩ ᱫᱚ ᱵᱷᱤᱛᱟᱹᱨᱟᱢᱰᱟ, ᱟᱫᱚ ᱴᱟᱴᱟ ᱨᱮᱞᱮ ᱛᱟᱦᱮᱱᱟ᱾ ᱟᱪᱪᱷᱟ, ᱴᱷᱤᱠ ᱜᱮᱭᱟ᱾ ᱧᱩᱛᱩᱢ ᱛᱟᱹᱵᱤᱱ ᱫᱚ? ᱥᱩᱥᱢᱤᱛᱟ ᱠᱩᱢᱟᱨᱤ ᱦᱮᱢᱵᱨᱚᱢ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱫᱚ ᱪᱮᱫ ᱞᱮᱠᱟ ᱱᱚᱰᱮ ᱢᱟ ᱰᱤᱡᱮ ᱛᱮᱠᱚ ᱮᱱᱮᱡ ᱠᱟᱱᱟ, ᱦᱮᱸ ᱪᱮ? ᱟᱫᱚ ᱟᱹᱵᱤᱱ ᱥᱟᱶᱛᱟ ᱨᱮᱱᱟᱜ ᱮᱱᱮᱡ ᱥᱮᱨᱮᱧ ᱵᱤᱱ ᱵᱟᱲᱟᱭᱟ ᱪᱮ ᱵᱟᱝᱟ? ᱦᱚᱸ, ᱚᱱᱠᱟ ᱠᱟᱹᱴᱤᱡ ᱠᱟᱹᱴᱤᱡ ᱫᱚᱞᱤᱧ ᱵᱟᱲᱟᱭ ᱜᱮᱭᱟ᱾ ᱠᱟᱹᱴᱤᱡ ᱠᱟᱹᱴᱤᱡ ᱵᱟᱲᱟᱭᱟ ᱵᱤᱱ? ᱦᱳᱭ᱾ ᱪᱮᱫ ᱪᱮᱫ ᱮᱱᱮᱡ ᱵᱤᱱ ᱵᱟᱲᱟᱭᱟ? ᱞᱟᱜᱽᱲᱮ ᱮᱱᱮᱡ ᱠᱚᱫᱚ ᱮᱱᱮᱡ ᱟᱠᱟᱫ ᱜᱮᱭᱟᱞᱤᱧ᱾ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱟᱹᱞᱤᱧ ᱫᱚ JNM complete ᱟᱠᱟᱫ ᱞᱤᱧ, JNM nursing. ᱟᱪᱪᱷᱟ, ᱱᱤᱛᱚᱜ ᱯᱳᱥᱴ ᱵᱮᱥᱤᱠ ᱠᱚᱨᱟᱣᱮᱫᱼᱟ ᱰᱤᱥᱴᱮᱱᱥ᱾ ᱟᱹᱰᱤ ᱱᱟᱯᱟᱭ ᱠᱟᱛᱷᱟ᱾ ᱟᱹᱞᱤᱧ ᱯᱟᱦᱴᱟ ᱥᱮᱫ ᱠᱷᱚᱱ ᱟᱨ ᱵᱟᱝ ᱨᱚᱢᱚᱡᱽ ᱨᱚᱢᱡᱷᱟᱹᱣ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱦᱮᱸ ᱪᱮ? ᱩᱱᱟᱹᱜ ᱵᱤᱱ ᱞᱟᱦᱟ ᱟᱠᱟᱱᱟ᱾ ᱟᱫᱚ ᱚᱱᱟ ᱵᱤᱱ ᱞᱟᱦᱟ ᱟᱠᱟᱱ ᱜᱮᱭᱟ᱾ ᱟᱵᱚ ᱡᱟᱱᱟᱢ ᱯᱟᱹᱨᱥᱤ ᱚᱞ ᱪᱤᱠᱤ ᱛᱮ ᱚᱞ ᱫᱚᱵᱤᱱ ᱵᱟᱲᱟᱭᱟ ᱪᱮ ᱵᱟᱝᱟ? ᱵᱟᱹᱵᱤᱱ ᱵᱟᱲᱟᱭᱟ? ᱟᱫᱚ ᱴᱷᱤᱠ ᱜᱮᱭᱟ, ᱟᱹᱞᱤᱧ ᱢᱤᱫᱴᱤᱡ ᱱᱚᱣᱟ ᱪᱤᱠᱤ ᱟᱹᱨᱥᱤ ᱯᱚᱛᱚᱵ ᱞᱤᱧ ᱮᱢᱟ ᱵᱤᱱᱟ, ᱦᱮᱸ ᱪᱮ? ᱱᱚᱣᱟ ᱵᱩᱦᱤ ᱛᱮ, ᱱᱚᱣᱟ ᱯᱚᱛᱚᱵ ᱛᱮ ᱟᱹᱵᱤᱱ ᱪᱮᱫᱚᱜ ᱵᱤᱱ, ᱦᱮᱸ ᱪᱮ? ᱦᱳᱭ, ᱦᱳᱭ᱾ ᱟᱹᱵᱤᱱ ᱪᱮᱫ ᱥᱟᱶ ᱥᱟᱶᱛᱮ ᱟᱨ ᱮᱴᱟᱜ ᱦᱚᱲ ᱠᱚᱦᱚᱸ ᱪᱮᱫ ᱛᱚᱨᱟᱭ ᱵᱤᱱ, ᱦᱮᱸ ᱪᱮ? ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱚᱰᱮᱱ ᱠᱤᱱ ᱠᱟᱱ ᱜᱮᱭᱟᱞᱤᱧ᱾ ᱱᱚᱰᱮᱱ ᱠᱤᱱ ᱫᱚ? ᱦᱮᱸ, ᱵᱷᱤᱛᱟᱹᱨᱟᱢᱫᱟ᱾ ᱵᱷᱤᱛᱟᱹᱨᱟᱢᱫᱟ, ᱟᱪᱪᱷᱟ, ᱴᱷᱤᱠ ᱜᱮᱭᱟ᱾ ᱧᱩᱛᱩᱢ ᱛᱟᱹᱵᱤᱱ ᱫᱚ? ᱢᱟᱭᱟ ᱢᱩᱨᱢᱩ᱾ ᱢᱟᱭᱟ ᱢᱩᱨᱢᱩ᱾ ᱦᱮᱸ᱾ ᱛᱤᱱᱟᱹᱜ ᱠᱞᱟᱥ ᱨᱮ? ᱡᱟᱦᱟᱸ ᱛᱤᱱᱟᱹᱜ ᱠᱩᱲᱤ ᱵᱩᱲᱦᱤ ᱠᱚᱯᱮ ᱠᱞᱟᱥ ᱫᱚ ᱱᱤᱛᱚᱜ ᱫᱚ ᱚᱞ ᱫᱚ ᱵᱟᱹᱞᱤᱧ ᱚᱞ᱾ ᱚᱞ ᱪᱤᱠᱤ ᱚᱞᱚᱜ ᱫᱚᱵᱤᱱ ᱵᱟᱲᱟᱭᱟ ᱪᱮ ᱵᱟᱝ? ᱦᱚᱸ, ᱵᱟᱰᱟᱭᱟᱞᱤᱧ᱾ ᱠᱤᱪᱷᱩ ᱟᱹᱞᱤᱧ ᱯᱟᱦᱴᱟ ᱥᱮᱫ ᱠᱷᱚᱱ ᱠᱩᱠᱞᱤ ᱞᱤᱧ ᱫᱚᱦᱚᱭᱮᱫᱼᱟ, ᱦᱮᱸ ᱪᱮ? ᱡᱩᱫᱤ ᱚᱱᱟ ᱨᱮᱱᱟᱜ ᱞᱟᱹᱱᱟᱹᱭ ᱡᱩᱫᱤ ᱟᱵᱤᱱ ᱴᱷᱤᱠ ᱵᱤᱱ ᱞᱟᱹᱭ ᱫᱟᱲᱮᱭᱟᱜᱼᱟ, ᱮᱱᱠᱷᱟᱱ ᱟᱹᱞᱤᱧ ᱯᱟᱦᱴᱟ ᱥᱮᱫ ᱠᱷᱚᱱ ᱠᱤᱪᱷᱩ ᱵᱚᱪᱚᱜ ᱞᱤᱧ ᱮᱢᱟ ᱵᱤᱱᱟ, ᱦᱮᱸ ᱪᱮ? ᱯᱩᱭᱞᱩ ᱠᱩᱠᱞᱤ ᱫᱚ ᱱᱚᱣᱟ ᱠᱟᱱᱟ, ᱥᱟᱹᱜᱩᱱ ᱯᱮᱨᱮᱡ ᱞᱚᱴᱟ ᱫᱟᱜ ᱫᱚ ᱪᱮᱫ ᱡᱚᱦᱚᱜ ᱵᱚᱱ ᱵᱮᱵᱷᱟᱨᱟ? ᱪᱮᱫ ᱪᱮᱫ ᱠᱟᱹᱢᱤ ᱨᱮ? ᱥᱟᱹᱜᱩᱱ ᱯᱮᱨᱮᱡ ᱞᱚᱴᱟ ᱫᱟᱜ᱾ ᱦᱳᱭ᱾ ᱵᱟᱯᱞᱟ᱾ ᱦᱮᱸ᱾ ᱛᱟᱯᱚᱨᱮ ᱵᱚᱸᱜᱟ ᱵᱩᱨᱩ ᱠᱟᱹᱢᱤ ᱨᱮᱵᱚᱱ ᱵᱮᱵᱷᱟᱨᱟ᱾ ᱦᱮᱸ᱾ ᱟᱨ ᱢᱤᱫᱴᱤᱡ ᱞᱟᱹᱭ ᱵᱤᱱ᱾ ᱯᱮᱲᱟ ᱵᱮᱵᱷᱟᱨ᱾ ᱯᱮᱲᱟ ᱵᱮᱵᱷᱟᱨ᱾ ᱟᱹᱰᱤ ᱟᱹᱰᱤ ᱥᱟᱨᱦᱟᱣ ᱱᱟᱦᱟᱜ, ᱡᱚᱛᱷᱟᱛ ᱛᱮᱞᱟ ᱵᱤᱱ ᱮᱢ ᱟᱠᱟᱫᱼᱟ᱾ ᱫᱚᱥᱟᱨ ᱠᱩᱠᱞᱤ ᱫᱚ ᱱᱚᱣᱟ ᱠᱟᱱᱟ, ᱯᱟᱨᱠᱚᱢ ᱨᱮ ᱫᱩᱲᱩᱵ ᱟᱠᱟᱱ ᱯᱮᱲᱟ, ᱢᱟᱱᱮ ᱱᱟᱦᱟᱜ, ᱟᱪᱪᱷᱟ, ᱩᱱᱠᱩ ᱯᱮᱲᱟ ᱱᱟᱦᱟᱜ ᱵᱟᱝ, ᱟᱹᱵᱤᱱ ᱨᱮᱱ ᱵᱟᱵᱟ ᱜᱮ, ᱦᱮᱸ ᱪᱮ? ᱚᱠᱟ ᱯᱟᱥᱴᱟ ᱠᱷᱚᱱ ᱵᱤᱱ ᱡᱚᱦᱟᱨ ᱟᱠᱚᱣᱟ? ᱟᱹᱵᱤᱱᱟᱜ ᱞᱮᱸᱜᱟ ᱯᱟᱥᱴᱟ ᱪᱮ ᱡᱚᱡᱚᱢ ᱯᱟᱥᱴᱟ ᱠᱷᱚᱱ? ᱡᱚᱡᱚᱢ᱾ ᱮᱱᱤ ᱟᱭᱰᱤᱭᱟ? ᱦᱮᱸ? ᱡᱚᱡᱚᱢ ᱯᱟᱥᱴᱟ᱾ ᱡᱚᱡᱚᱢ ᱯᱟᱥᱴᱟ ᱫᱚ ᱢᱟᱱᱮ ᱱᱟᱦᱟᱜ ᱪᱮᱫ ᱞᱤᱧ ᱢᱮᱛᱟᱣ? ᱟᱹᱞᱤᱧ ᱢᱟᱱᱮ ᱪᱮᱫ? ᱦᱳᱭ, ᱫᱩᱲᱩᱵ ᱠᱚᱜ ᱠᱷᱟᱱ᱾ ᱦᱳᱭ, ᱫᱩᱲᱩᱵ᱾ ᱟᱪᱪᱷᱟ, ᱵᱟᱵᱟ ᱮᱠ ᱥᱤᱨᱤᱭᱟᱞ ᱨᱮ ᱫᱩᱲᱩᱵ ᱟᱠᱟᱱᱟᱭ ᱢᱮᱱ ᱵᱤᱱ, ᱦᱮᱸ ᱪᱮ, ᱟᱭᱳ ᱮᱠ ᱥᱤᱨᱤᱭᱟᱞ ᱨᱮ᱾ ᱮᱱᱠᱷᱟᱱ ᱟᱹᱵᱤᱱ ᱞᱚᱴᱟ ᱫᱟᱜ ᱫᱚ ᱚᱠᱚᱭ ᱵᱤᱱ ᱮᱢᱟᱭᱟ? ᱵᱟᱵᱟ ᱞᱤᱧ ᱮᱢᱟᱭᱟ᱾ ᱮᱱᱠᱷᱟᱱ ᱫᱚ ᱩᱱᱤ ᱚᱠᱟ ᱯᱟᱥᱴᱟ ᱨᱮ ᱫᱩᱲᱩᱵᱟᱭ? ᱵᱟᱵᱟ ᱚᱱᱟ ᱡᱟᱭᱜᱟ ᱚᱫᱷᱤᱠᱟᱨ ᱫᱚ ᱚᱠᱟ ᱯᱟᱥᱴᱟ ᱠᱟᱱᱟ? ᱟᱭᱳᱣᱟᱜ ᱠᱷᱚᱱ, ᱟᱭᱳᱣᱟᱜ ᱢᱮᱱᱟᱹᱧ ᱡᱚᱡᱚᱢ᱾ ᱡᱚᱡᱚᱢ ᱯᱟᱥᱴᱟ ᱪᱮ? ᱦᱳᱭ᱾ ᱴᱷᱤᱠ ᱜᱮᱭᱟ, ᱟᱹᱰᱤ ᱥᱟᱨᱦᱟᱣ ᱜᱮ ᱚᱱᱟ ᱵᱤᱱ ᱞᱟᱹᱭ ᱠᱮᱫᱟ᱾ ᱛᱮᱥᱟᱨ ᱠᱩᱠᱞᱤ ᱫᱚ ᱱᱚᱣᱟ ᱠᱟᱱᱟ, ᱟᱭᱳ ᱟᱡ ᱫᱟᱫᱟ ᱫᱚᱵᱤᱱ ᱪᱤᱞᱤᱭᱟᱭᱟ? ᱟᱭᱳ ᱟᱡ ᱫᱟᱫᱟ᱾ ᱦᱳᱭ᱾ ᱢᱟᱢ᱾ ᱟᱪᱪᱷᱟ, ᱱᱚᱣᱟ ᱦᱚᱸ ᱡᱚᱛᱷᱟᱛ ᱛᱮᱞᱟ ᱜᱮᱵᱤᱱ ᱞᱟᱹᱭ ᱟᱠᱟᱫᱼᱟ᱾ ᱯᱩᱱᱟᱜ ᱠᱩᱠᱞᱤ ᱫᱚ ᱱᱚᱣᱟ ᱠᱟᱱᱟ, ᱚᱲᱟᱜ ᱨᱮᱱᱟᱜ ᱫᱟᱠᱟ ᱪᱩᱞᱦᱟᱹ ᱚᱠᱟ ᱥᱮᱫ ᱵᱚᱱ ᱥᱟᱢᱟᱝᱟ? ᱪᱟᱸᱫᱚ ᱦᱟᱹᱥᱩᱨ ᱥᱮᱫ ᱵᱚᱱ ᱫᱩᱣᱟᱹᱨᱟ᱾ ᱢᱩᱪᱟᱹᱫ ᱠᱩᱠᱞᱤ ᱫᱚ ᱱᱚᱣᱟ ᱠᱟᱱᱟ, ᱩᱠᱷᱩᱲ ᱫᱚ ᱪᱮᱫ ᱠᱟᱱᱟ ᱟᱨ ᱪᱮᱫ ᱠᱟᱹᱢᱤ ᱠᱚᱨᱮ ᱵᱚᱱ ᱵᱮᱵᱷᱟᱨᱟ? ᱱᱚᱣᱟ ᱫᱚ ᱱᱟᱜ ᱯᱷᱟᱭᱱᱮᱞ ᱠᱩᱠᱞᱤ ᱠᱟᱱᱟ᱾ ᱩᱠᱷᱩᱲ ᱫᱚ ᱟᱵᱚᱣᱟᱜ ᱥᱟᱶᱛᱟ ᱨᱮᱱᱟᱜ ᱢᱤᱫᱴᱤᱡ ᱡᱤᱱᱤᱥ ᱠᱟᱱᱟ, ᱡᱟᱦᱟᱸ ᱠᱤ ᱚᱱᱟ ᱟᱵᱚ ᱟᱹᱰᱤᱜᱟᱱ ᱟᱭᱢᱟ ᱞᱮᱠᱟᱱᱟᱜ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱪᱤ ᱵᱚᱸᱜᱟ ᱵᱩᱨᱩ ᱨᱮ, ᱵᱚᱸᱜᱟ ᱵᱩᱨᱩ ᱠᱚ ᱞᱟᱹᱜᱤᱫ ᱡᱚ ᱛᱟᱵᱮᱱ ᱠᱚᱵᱚᱱ ᱦᱩᱲᱩᱝ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱨ ᱚᱱᱠᱟᱜᱮ ᱟᱹᱰᱤ ᱠᱤᱪᱷᱩ ᱵᱚᱱ ᱟᱵᱚ ᱵᱚᱱ ᱟᱹᱰᱤ ᱠᱤᱪᱷᱩ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱞᱟᱜᱟᱣ ᱫᱟᱲᱮᱭᱟᱜᱼᱟ᱾ ᱛᱚ ᱟᱹᱵᱤᱱ ᱦᱟᱸᱜ ᱡᱚᱛᱚ ᱠᱩᱠᱞᱤ ᱨᱮᱱᱟᱜ ᱛᱮᱞᱟ ᱵᱤᱱ ᱮᱢ ᱟᱠᱟᱜᱼᱟ᱾ ᱟᱵᱚᱣᱟᱜ ᱡᱟᱦᱟᱸ ᱛᱤᱱᱟᱹᱜ ᱠᱩᱠᱞᱤ ᱵᱚᱱ ᱫᱚᱦᱚ ᱞᱟᱜᱼᱟ, ᱚᱱᱟ ᱨᱮᱱ ᱵᱷᱟᱹᱜᱤᱫᱟᱨ ᱠᱤᱱ ᱦᱩᱭ ᱟᱠᱟᱱᱟ᱾ ᱛᱚ ᱟᱵᱚ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱱᱩᱠᱤᱱ ᱢᱟᱹᱱ ᱥᱟᱨᱦᱟᱣ ᱵᱚᱱ ᱮᱢᱟ ᱠᱤᱱᱟ, ᱦᱮᱸ ᱪᱮ? ᱟᱪᱪᱷᱟ, ᱱᱮ, ᱵᱮᱴᱤ, ᱱᱚᱝᱠᱟ ᱥᱟᱵ ᱵᱤᱱ᱾